ᱦᱮᱞᱳ, ᱟᱸᱡᱚᱢᱚᱜ ᱠᱟᱱᱟ, ᱢᱟ ᱨᱚᱲ ᱢᱮ᱾ ᱦᱮᱸ, ᱢᱮᱱᱫᱟ ᱤᱧ ᱡᱷᱟᱲᱠᱷᱚᱸᱰ ᱱᱚᱣᱟ ᱫᱩᱢᱠᱟ ᱡᱮᱞᱟ ᱠᱷᱚᱱᱤᱧ ᱨᱚᱲ ᱮᱫᱟ᱾ ᱦᱮᱸ, ᱢᱟᱥᱮ ᱠᱷᱚᱵᱚᱨ ᱠᱚ᱾ ᱢᱮᱱᱫᱟᱹᱧ ᱱᱤᱛᱚᱜ ᱟᱹᱰᱤ ᱜᱟᱱ ᱱᱤᱭᱩᱡᱽ ᱨᱮ ᱧᱮᱞᱮᱫ ᱛᱟᱵᱚᱱᱟ ᱡᱮ ᱱᱤᱛᱚᱜ ᱪᱟᱨᱪᱟ ᱪᱟᱞᱟᱜ ᱠᱟᱱᱟ, ᱪᱮᱫ ᱠᱚ ᱢᱮᱱᱟ, ᱵᱚᱸᱜᱟ ᱫᱟᱲᱮ ᱵᱷᱟᱨᱥᱮᱥ ᱱᱚᱣᱟ ᱥᱟᱭᱮᱱᱥ᱾ ᱟᱫᱚ ᱱᱚᱣᱟ ᱠᱚᱫᱚ ᱪᱮᱫ ᱪᱟᱞᱟᱜ ᱠᱟᱱᱟ ᱱᱤᱛᱚᱜ? ᱱᱚᱣᱟ ᱠᱚ ᱪᱮᱫ ᱠᱟᱱᱟ ᱱᱚᱣᱟ? ᱟᱪᱪᱷᱟ, ᱟᱪᱪᱷᱟ᱾ ᱱᱚᱣᱟ ᱫᱚ ᱢᱟᱱᱮ ᱡᱮ ᱡᱟᱨᱟᱜ ᱟᱠᱚᱣᱟᱜ ᱡᱟᱦᱟᱸ ᱩᱭᱦᱟᱹᱨ ᱠᱟᱱ ᱛᱟᱠᱚᱣᱟ ᱛᱚ, ᱚᱱᱟ ᱠᱚ ᱟᱠᱚ ᱠᱚ ᱞᱟᱹᱭ ᱥᱚᱫᱚᱨ ᱮᱫᱟ᱾ ᱟᱨ ᱢᱟᱱᱮ ᱟᱵᱚᱣᱟᱜ ᱪᱮᱱᱮᱞ ᱠᱮ ᱛᱷᱨᱩ ᱫᱚ ᱱᱚᱝᱠᱟ ᱫᱚ ᱵᱟᱝᱟ ᱡᱮ ᱢᱤᱫ ᱦᱚᱲᱟᱜ ᱜᱮᱵᱚᱱ ᱯᱟᱥᱱᱟᱭᱟ᱾ ᱡᱩᱫᱤ ᱟᱡᱟᱜ ᱦᱚᱸ ᱚᱱᱠᱟ ᱩᱭᱦᱟᱹᱨ ᱛᱟᱦᱮᱱ ᱛᱟᱭᱟ, ᱟᱡᱟᱜ ᱩᱭᱦᱟᱹᱨ ᱦᱚᱸ ᱯᱟᱥᱱᱟᱣᱟᱭ ᱟᱨ ᱚᱱᱟ ᱪᱮᱛᱟᱱ ᱨᱮ ᱡᱟᱦᱟᱸ ᱧᱮᱧᱮᱞᱤᱭᱟᱹ ᱦᱚᱲ ᱠᱚᱣᱟᱜ, ᱩᱱᱠᱩ ᱠᱚᱣᱟᱜ ᱚᱯᱤᱱᱤᱭᱚᱱ ᱦᱚᱸ ᱦᱟᱛᱟᱣ ᱡᱚᱨᱩᱨ ᱠᱟᱱᱟ ᱟᱨ ᱪᱮᱫ ᱞᱟᱹᱠᱛᱤ ᱠᱟᱱᱟ᱾ ᱦᱮᱸ, ᱡᱟᱦᱟᱸ ᱞᱮᱠᱟ ᱫᱚ ᱦᱚᱸᱜᱼᱚᱭ ᱵᱚᱱ ᱧᱮᱞ ᱮᱫᱟ ᱦᱟᱸᱜ, ᱟᱹᱰᱤᱜᱟᱱ ᱡᱟᱭᱜᱟ ᱨᱮ ᱩᱰᱤᱥᱟ ᱨᱮᱜᱮ ᱰᱟᱹᱱ ᱧᱩᱛᱩᱢ ᱛᱮᱠᱚ ᱜᱚᱡ ᱠᱮᱫ ᱠᱚᱣᱟ ᱦᱚᱲ, ᱢᱟᱱᱮ ᱢᱤᱫ ᱦᱚᱲ᱾ ᱟᱫᱚ ᱦᱚᱸᱜᱼᱚᱭ ᱱᱚᱣᱟ ᱡᱟᱦᱟᱸ ᱟᱸᱫᱷᱟ ᱯᱟᱹᱛᱭᱟᱹᱣ ᱠᱟᱱᱟ, ᱱᱚᱣᱟ ᱠᱚᱦᱚᱸ ᱮᱠᱵᱟᱨᱮ ᱴᱷᱤᱠ ᱫᱚ ᱵᱟᱝ ᱠᱟᱱᱟ ᱤᱧᱟᱹᱜ ᱩᱭᱦᱟᱹᱨ ᱛᱮᱫᱚ᱾ ᱟᱢ ᱪᱮᱫᱠᱟᱢ ᱩᱭᱦᱟᱹᱨᱮᱫ ᱛᱟᱵᱚᱱᱟ ᱢᱟᱥᱮ? ᱚᱱᱟ ᱢᱟ ᱴᱷᱤᱠ ᱠᱟᱛᱷᱟ ᱠᱟᱱ ᱜᱮᱭᱟ᱾ ᱱᱚᱣᱟ ᱠᱚ ᱵᱚᱞᱮ ᱤᱧ ᱫᱚ ᱱᱤᱭᱟᱹᱜᱤᱧ ᱢᱮᱱᱟ, ᱵᱚᱞᱮ ᱪᱮᱫ ᱞᱮᱠᱟᱧ ᱞᱟᱹᱭ ᱠᱮᱭᱟ, ᱡᱮᱭᱥᱮ ᱠᱤ ᱱᱤᱛ ᱫᱚ ᱢᱤᱫ ᱦᱚᱲᱮ ᱢᱮᱱᱫᱟ ᱱᱚᱣᱟ ᱟᱸᱫᱷᱟ ᱯᱟᱹᱛᱭᱟᱹᱣ ᱠᱟᱱᱟ᱾ ᱵᱷᱟᱞᱮ ᱦᱮᱸ, ᱱᱚᱣᱟ ᱨᱮ ᱟᱫᱚᱢ ᱦᱚᱲ ᱦᱮᱱᱟᱜ ᱠᱚᱣᱟ, ᱱᱚᱝᱠᱟᱱ ᱱᱚᱝᱠᱟᱱ ᱦᱚᱲ ᱦᱮᱱᱟᱜ ᱠᱚᱣᱟ ᱡᱟᱦᱟᱸᱭ ᱫᱚ ᱟᱠᱚᱣᱟᱜ ᱱᱚᱣᱟ ᱛᱷᱨᱩ ᱛᱮᱠᱚ ᱵᱤᱡᱽᱱᱮᱥ ᱫᱟ, ᱟᱸᱫᱷᱟ ᱯᱟᱹᱛᱭᱟᱹᱣ ᱠᱚ ᱯᱷᱟᱭᱞᱟᱣ ᱫᱟ, ᱡᱮᱭᱥᱮ ᱠᱤ ᱡᱟᱦᱟᱱᱟᱜ ᱵᱚᱞᱮ ᱩᱱᱠᱩ ᱵᱟᱝ ᱮᱲᱮᱭᱮᱫ ᱠᱚᱣᱟ, ᱵᱚᱞᱮ ᱡᱮᱭᱥᱮ ᱠᱤ ᱱᱚᱣᱟ ᱫᱚ ᱵᱚᱸᱜᱟ ᱫᱟᱲᱮ ᱛᱷᱨᱩ ᱛᱮ ᱱᱚᱝᱠᱟ ᱦᱩᱭᱩᱜ ᱠᱟᱱᱟ, ᱡᱮᱭᱥᱮ ᱠᱤ ᱡᱟᱦᱟᱱᱟᱜ ᱨᱮ ᱥᱮᱸᱜᱮᱞ ᱞᱟᱜᱟᱣ ᱦᱚᱪᱚᱭ ᱥᱮ ᱡᱟᱦᱟᱱᱟᱜ ᱨᱮ ᱛᱚᱣᱟ ᱦᱮᱰᱮᱡ ᱦᱚᱪᱚᱭ᱾ ᱢᱮᱱᱠᱷᱟᱱ ᱱᱚᱣᱟ ᱠᱚᱫᱚ ᱮᱠᱮᱱ ᱥᱟᱭᱮᱱᱥ ᱨᱮᱱᱟᱜ ᱠᱟᱢᱟᱞ ᱠᱟᱱ ᱜᱮᱭᱟ᱾ ᱯᱟᱨ ᱦᱚᱲ ᱫᱚ ᱵᱚᱞᱮ ᱟᱫᱚ ᱚᱱᱮ ᱚᱱᱠᱟ ᱚᱡᱷᱟ ᱜᱩᱨᱩ ᱟᱫᱚᱢ ᱠᱚ ᱦᱮᱱᱟᱜ ᱠᱚᱣᱟ, ᱩᱱᱠᱩ ᱫᱚ ᱟᱫᱚᱢ ᱠᱚᱫᱚ ᱯᱚᱭᱥᱟ ᱠᱚ ᱞᱩᱴᱮᱫ ᱠᱚᱣᱟ᱾ ᱢᱮᱱᱠᱷᱟᱱ ᱵᱚᱸᱜᱟ ᱵᱩᱨᱩ ᱢᱮᱱᱟᱜ ᱠᱚᱣᱟ, ᱱᱚᱣᱟ ᱫᱚ ᱵᱚᱞᱮ ᱦᱮᱱᱟᱜ ᱠᱚᱜᱮᱭᱟ, ᱢᱮᱱᱠᱷᱟᱱ ᱩᱱᱠᱩ ᱫᱚ ᱵᱚᱞᱮ ᱚᱠᱚᱭ ᱦᱚᱸ ᱵᱟᱠᱚ ᱵᱷᱤᱲᱟᱹᱣ ᱫᱟᱲᱮᱭᱟᱠᱚᱣᱟ᱾ ᱡᱮᱭᱥᱮ ᱠᱤ ᱪᱮᱫ ᱞᱮᱠᱟ ᱱᱚᱣᱟ ᱫᱚᱧ, ᱱᱤᱛᱚᱜ ᱟᱵᱚ ᱵᱚᱱ ᱢᱮᱱᱠᱷᱟᱱ ᱵᱚᱸᱜᱟ ᱵᱩᱨᱩ ᱵᱟᱹᱱᱩᱜ ᱠᱚᱣᱟ, ᱛᱚᱵᱮ ᱟᱵᱚ ᱫᱚ ᱡᱚᱛᱚ ᱠᱚ ᱦᱟᱱᱛᱮ ᱛᱟᱭᱚᱢ ᱥᱮᱫ ᱪᱟᱞᱟᱜ ᱦᱩᱭᱩᱜ ᱛᱟᱵᱚᱱᱟ᱾ ᱟᱵᱚ ᱢᱟᱱᱣᱟ ᱪᱤᱠᱟ ᱵᱚᱱ ᱵᱮᱱᱟᱣ ᱮᱱᱟ, ᱚᱸᱰᱮ ᱠᱷᱚᱱ ᱪᱟᱞᱟᱜ ᱦᱩᱭᱩᱜ ᱛᱟᱵᱚᱱᱟ, ᱛᱚᱵᱮ ᱜᱮᱵᱚᱱ ᱵᱩᱡᱽ ᱫᱟᱲᱮᱭᱟᱜᱼᱟ ᱢᱮᱱᱛᱮ ᱵᱚᱸᱜᱟ ᱵᱩᱨᱩ ᱦᱮᱱᱟᱜ ᱠᱚᱣᱟ ᱥᱮ ᱵᱟᱝ᱾ ᱟᱵᱚ ᱪᱟᱞᱟᱣ ᱠᱟᱛᱮ ᱛᱟᱭᱚᱢ ᱥᱮᱫ ᱵᱟᱰᱟᱭ ᱡᱟᱹᱨᱩᱲ ᱠᱟᱱ ᱛᱟᱵᱚᱱᱟ, ᱟᱵᱚ ᱫᱚ ᱚᱠᱚᱭ ᱵᱮᱱᱟᱣ ᱞᱮᱫ ᱵᱚᱱᱟ ᱥᱮ ᱚᱠᱟ ᱠᱷᱚᱱ ᱪᱤᱠᱟ ᱛᱮᱵᱚᱱ ᱵᱮᱱᱟᱣ ᱮᱱᱟ᱾ ᱛᱚ ᱱᱚᱣᱟ ᱥᱟᱭᱮᱱᱥ ᱨᱤᱥᱟᱨᱪ ᱠᱟᱛᱮ ᱩᱱᱤ ᱡᱮᱢᱚᱱ ᱞᱟᱹᱭ ᱵᱚᱱ ᱢᱟ, ᱟᱵᱚ ᱢᱟᱱᱣᱟ ᱫᱚ ᱱᱚᱝᱠᱟ ᱛᱮᱵᱚᱱ ᱵᱮᱱᱟᱣ ᱮᱱᱟ, ᱥᱮ ᱵᱚᱞᱮ ᱟᱵᱚ ᱢᱟᱱᱣᱟ ᱪᱮᱫ ᱞᱮᱠᱟ ᱛᱮᱵᱚᱱ ᱮᱦᱚᱵ ᱠᱟᱱᱟ, ᱡᱟᱱᱟᱢ ᱠᱟᱱᱟ, ᱮᱸᱰᱮ ᱠᱷᱚᱡ ᱜᱮ ᱟᱵᱚᱨᱮᱱ ᱵᱚᱸᱜᱟ ᱵᱩᱨᱩ ᱠᱚ ᱧᱟᱢᱚᱜᱼᱟ, ᱥᱮ ᱦᱮᱱᱟᱜ ᱠᱚᱣᱟ ᱥᱮ ᱵᱟᱹᱱᱩᱜ ᱠᱚᱣᱟ, ᱮᱸᱰᱮ ᱠᱷᱚᱱ ᱜᱮ᱾ ᱱᱚᱣᱟ ᱥᱟᱭᱮᱱᱥ ᱢᱟ ᱵᱟᱫ ᱨᱮ, ᱟᱵᱚ ᱢᱟᱱᱣᱟ ᱚᱠᱟ ᱛᱮᱵᱚᱱ ᱥᱤᱨᱡᱟᱹᱣ ᱞᱟᱦᱟᱣ ᱠᱟᱱᱟ ᱞᱟᱦᱟᱨᱮ, ᱚᱠᱟ ᱞᱮᱠᱟ ᱵᱚᱱ ᱵᱮᱱᱟᱣ ᱮᱱᱟ, ᱛᱚ ᱱᱚᱸᱰᱮ ᱠᱷᱚᱡ ᱜᱮ ᱟᱵᱚᱨᱮᱱ ᱵᱚᱸᱜᱟ ᱵᱩᱨᱩ ᱠᱚ ᱧᱟᱢᱚᱜᱼᱟ, ᱥᱮ ᱪᱮᱫ ᱞᱮᱠᱟᱛᱮ ᱩᱱ ᱜᱷᱟᱹᱲᱤᱡ ᱠᱚ ᱵᱚᱸᱜᱟ ᱵᱩᱨᱩ ᱟᱹᱜᱩ ᱠᱟᱫᱟ ᱥᱮ ᱪᱤᱠᱟ ᱟᱹᱜᱩ ᱠᱟᱫᱟ ᱛᱮ, ᱟᱨ ᱪᱤᱠᱟ ᱵᱚᱱ ᱵᱩᱡᱽ ᱫᱟᱲᱮᱭᱟᱜᱼᱟ, ᱪᱤᱠᱟᱭ ᱵᱮᱱᱟᱣ ᱠᱟᱱᱟ? ᱡᱮᱭᱥᱮ ᱠᱤ ᱱᱤᱛᱚᱜ ᱟᱵᱚ ᱢᱳᱵᱟᱭᱤᱞ ᱵᱚᱱ ᱵᱮᱱᱟᱣ ᱠᱟᱫᱟ, ᱱᱚᱣᱟ ᱨᱮᱦᱚᱸ ᱦᱟᱨᱰᱣᱮᱭᱟᱨ ᱥᱚᱯᱷᱴᱣᱮᱭᱟᱨ, ᱟᱜᱟᱨ ᱱᱤᱭᱟᱹ ᱵᱟᱝ ᱛᱟᱦᱮᱱ ᱠᱷᱟᱡ ᱢᱳᱵᱟᱭᱤᱞ ᱟᱵᱚ ᱵᱟᱵᱚᱱ ᱪᱟᱞᱟᱣ ᱫᱟᱲᱮᱭᱟᱜᱼᱟ᱾ ᱚᱱᱟ ᱞᱮᱠᱟᱜᱮ ᱟᱵᱚ ᱦᱚᱸ ᱡᱟᱹᱱᱤᱡ ᱞᱟᱦᱟᱨᱮ ᱚᱱᱠᱟ ᱜᱮ ᱡᱟᱹᱱᱤᱡ ᱵᱚᱸᱜᱟ ᱵᱩᱨᱩ ᱟᱵᱚ ᱩᱱᱟᱹᱜ ᱜᱮ ᱥᱚᱠᱛᱤ ᱥᱮ ᱩᱱᱟᱹᱜ ᱜᱮ ᱵᱩᱫᱽᱫᱷᱤ ᱥᱮ ᱚᱱᱠᱟ ᱜᱮ ᱟᱵᱚ ᱱᱚᱣᱟ ᱥᱚᱯᱷᱴᱣᱮᱭᱟᱨ ᱞᱮᱠᱟ ᱠᱚ ᱵᱚᱸᱜᱟ ᱵᱩᱨᱩ ᱟᱵᱚ ᱠᱚ ᱵᱮᱱᱟᱣ ᱠᱟᱛᱮ ᱠᱚ ᱠᱩᱞ ᱟᱠᱟᱫ ᱵᱚᱱ᱾ ᱚᱱᱟᱛᱮ ᱟᱵᱚ ᱱᱤᱛ ᱦᱟᱹᱵᱤᱡ ᱱᱚᱣᱟ ᱥᱟᱭᱮᱱᱥ ᱨᱮ ᱵᱚᱱ ᱱᱚᱝᱠᱟ ᱫᱟᱲᱮᱭᱟᱜ ᱠᱟᱱᱟ, ᱦᱟᱱᱠᱟ ᱫᱟᱲᱮᱭᱟᱜ ᱠᱟᱱᱟ᱾ ᱟᱫᱚᱢ ᱦᱚᱲ ᱠᱚ ᱢᱮᱱᱫᱟ ᱵᱚᱸᱜᱟ ᱵᱩᱨᱩ ᱵᱟᱹᱱᱩᱜ ᱠᱚᱣᱟ, ᱟᱫᱚᱢ ᱦᱚᱲ ᱠᱚ ᱢᱮᱱᱫᱟ ᱢᱮᱱᱟᱜ ᱠᱚᱣᱟ᱾ ᱟᱫᱚ ᱱᱚᱣᱟ ᱪᱤᱠᱟᱹ ᱛᱮᱵᱚᱱ ᱯᱟᱥᱱᱟᱣ ᱜᱮᱭᱟ? ᱟᱪᱪᱷᱟ, ᱟᱢᱟᱜ ᱦᱟᱸᱜ, ᱟᱢᱟᱜ ᱡᱟᱦᱟᱸ ᱥᱟᱹᱨᱤ ᱧᱩᱛᱩᱢ ᱠᱟᱱ ᱛᱟᱢᱟ, ᱚᱱᱟᱴᱟᱜ ᱞᱟᱹᱭ ᱛᱟᱢ, ᱟᱫᱚ ᱦᱟᱸᱜ ᱤᱧ ᱞᱟᱹᱭᱟᱢ ᱠᱟᱱᱟ ᱦᱟᱸᱜ᱾ ᱤᱧ ᱥᱟᱹᱨᱤ ᱧᱩᱛᱩᱢ ᱫᱚ ᱫᱤᱯᱚᱠ ᱴᱩᱰᱩ᱾ ᱟᱪᱪᱷᱟ, ᱟᱪᱪᱷᱟ, ᱴᱷᱤᱠ᱾ ᱴᱷᱤᱠ, ᱫᱤᱯᱚᱠ ᱴᱩᱰᱩ ᱜᱚᱢᱠᱮ, ᱡᱟᱦᱟᱸᱢ ᱞᱟᱹᱭ ᱠᱮᱫᱟ, ᱮᱠᱵᱟᱨᱮ ᱥᱟᱹᱨᱤ ᱠᱟᱛᱷᱟ ᱠᱟᱱᱟ, ᱱᱚᱣᱟᱧ ᱮᱜᱽᱨᱤᱭᱮᱫ ᱛᱟᱢᱟ᱾ ᱟᱫᱚ ᱦᱚᱸᱜᱼᱚᱭ ᱱᱚᱣᱟ ᱡᱟᱦᱟᱸ ᱵᱟᱝ ᱠᱚ ᱧᱮᱞᱚᱜᱼᱟ ᱥᱮ, ᱱᱚᱣᱟ ᱢᱟ ᱴᱷᱤᱠᱟᱹᱱ ᱜᱮᱭᱟ, ᱢᱮᱱᱟᱜ ᱠᱚᱣᱟ, ᱱᱚᱣᱟ ᱦᱚᱸ ᱤᱧ ᱦᱚᱸᱧ ᱵᱟᱛᱟᱣ ᱮᱫᱟ, ᱵᱟᱹᱱᱩᱜ ᱠᱚᱣᱟ, ᱱᱚᱣᱟ ᱫᱚ ᱤᱧ ᱦᱚᱸ ᱵᱟᱹᱧ ᱯᱟᱹᱛᱭᱟᱹᱜ, ᱞᱟᱹᱭᱟᱠᱚ ᱡᱟᱦᱟᱸ ᱞᱮᱠᱟ ᱵᱚᱸᱜᱟ ᱵᱩᱨᱩ ᱵᱟᱹᱪᱩᱜ ᱠᱚᱣᱟ, ᱚᱱᱟ ᱫᱚ ᱤᱧ ᱦᱚᱸᱧ ᱞᱟᱹᱭᱫᱟ ᱢᱮᱱᱟᱜ ᱠᱚᱜᱮᱭᱟ᱾ ᱟᱫᱚ ᱦᱚᱸᱜᱼᱚᱭ ᱱᱚᱣᱟ ᱠᱚ ᱤᱫᱤ ᱠᱟᱛᱮ ᱜᱮ ᱡᱟᱦᱟᱸ ᱞᱮᱠᱟ ᱠᱤᱪᱷᱩ ᱠᱤᱪᱷᱩ ᱩᱱᱠᱩ ᱰᱷᱚᱝᱜᱤ ᱚᱡᱷᱟ ᱠᱚᱠᱚ ᱩᱰᱩᱝ ᱠᱟᱱᱟ ᱥᱮ, ᱦᱚᱸᱜᱼᱚᱭ ᱱᱚᱣᱟ ᱠᱚᱫᱚ ᱤᱧ ᱫᱩᱧ ᱵᱤᱨᱳᱫᱷ ᱮᱫᱟ ᱮᱠᱵᱟᱨᱮ᱾ ᱦᱮᱸ, ᱱᱚᱣᱟ ᱫᱚ ᱤᱧ ᱦᱚᱸᱧ ᱵᱤᱨᱳᱫᱷᱮᱫ ᱠᱟᱱ ᱜᱮᱭᱟ᱾ ᱱᱚᱣᱟ ᱤᱧ ᱦᱚᱸ ᱚᱲᱟᱜ ᱨᱤᱧ ᱞᱟᱹᱭ ᱵᱟᱲᱟ ᱟᱠᱚ ᱜᱮᱭᱟ, ᱱᱩᱠᱩ ᱛᱤᱱᱟᱹᱜ ᱚᱡᱷᱟ ᱜᱩᱨᱩ ᱦᱮᱱᱟᱜ ᱠᱚᱣᱟ, ᱱᱩᱠᱩ ᱠᱚᱫᱚ ᱮᱠᱮᱱ ᱰᱷᱚᱝᱜᱤ ᱠᱟᱱᱟ ᱠᱚ, ᱱᱤᱠᱩ ᱫᱚ ᱮᱠᱮᱱ ᱟᱠᱚᱣᱟᱜ ᱞᱟᱡ ᱟᱹᱥᱩᱞ ᱥᱮ ᱟᱠᱚᱣᱟᱜ ᱤᱭᱟᱹ ᱞᱟᱹᱜᱤᱫ ᱠᱟᱱᱟ ᱠᱚ᱾ ᱢᱮᱱᱠᱷᱟᱡ ᱵᱚᱞᱮ ᱟᱵᱚᱨᱮᱱ ᱵᱚᱸᱜᱟ ᱵᱩᱨᱩ ᱫᱚ ᱟᱵᱚ ᱵᱟᱵᱚᱱ ᱫᱮᱣᱟ ᱥᱮᱣᱟ ᱟᱠᱚ ᱠᱟᱱᱛᱮ, ᱥᱮ ᱟᱵᱚ ᱫᱚ ᱡᱮᱭᱥᱮ ᱠᱤ ᱡᱟᱦᱮᱨ ᱟᱭᱳ ᱢᱟᱨᱟᱝ ᱵᱩᱨᱩ ᱧᱩᱛᱩᱢ ᱛᱮᱵᱚᱱ ᱵᱟᱰᱟᱭᱟ, ᱥᱮ ᱟᱵᱚ ᱚᱸᱰᱮ ᱪᱟᱞᱟᱣ ᱠᱟᱛᱮ ᱫᱤᱱᱟᱹᱢ ᱫᱤᱱ ᱵᱟᱵᱚᱱ, ᱡᱟᱦᱟᱸᱭ ᱫᱚ ᱪᱟᱨᱪ ᱨᱮ ᱪᱟᱞᱟᱣ ᱠᱟᱛᱮ, ᱡᱟᱦᱟᱸᱭ ᱫᱚ ᱢᱚᱱᱫᱤᱨ ᱨᱮ ᱪᱟᱞᱟᱣ ᱠᱟᱛᱮ ᱯᱩᱡᱟᱹᱭᱮᱫᱟ, ᱚᱱᱟ ᱤᱭᱟᱹᱛᱮ ᱟᱵᱚ ᱫᱚ ᱱᱤᱛᱚᱜ ᱫᱚ ᱚᱱᱟᱛᱮ ᱵᱟᱵᱚᱱ ᱞᱟᱦᱟ ᱫᱟᱲᱮᱭᱟᱜ ᱠᱟᱱᱟ᱾ ᱥᱮ ᱵᱟᱵᱚᱱ, ᱟᱵᱚ ᱟᱜᱟᱨ ᱟᱵᱚ ᱟᱯᱱᱟᱨ ᱨᱮᱱ ᱜᱚᱜᱚ ᱵᱟᱵᱟ ᱴᱷᱮᱱ ᱟᱢ ᱡᱟᱦᱟᱱᱟᱜ ᱵᱟᱢ ᱞᱟᱹᱭᱟ, ᱟᱢᱟᱜ ᱫᱩᱠ ᱥᱩᱠ ᱵᱟᱢ ᱞᱟᱹᱭᱟ, ᱛᱚ ᱟᱢ ᱟᱯᱱᱟᱨ ᱨᱮᱱ ᱜᱚᱜᱚ ᱵᱟᱵᱟ ᱪᱤᱠᱟᱭ ᱵᱩᱡᱟ ᱟᱢᱟᱜ ᱫᱩᱠ ᱥᱩᱠ ᱫᱚ? ᱟᱫᱚ ᱮᱴᱟᱜ ᱦᱚᱲ ᱴᱷᱮᱱ ᱮᱢ ᱞᱟᱹᱭᱟ ᱫᱩᱠ ᱥᱩᱠ, ᱟᱨ ᱟᱢᱨᱮᱱ ᱜᱚᱜᱚ ᱵᱟᱵᱟ ᱫᱚᱢ ᱢᱮᱛᱟᱭ ᱠᱟᱱᱟ, "ᱟᱵᱮᱱ ᱫᱚ ᱤᱧᱟᱹᱜ ᱫᱩᱠ ᱥᱩᱠ ᱵᱟᱵᱮᱱ ᱵᱩᱡᱽ ᱫᱟ᱾" ᱟᱜᱟᱨ ᱟᱢ ᱩᱱᱤᱢ ᱞᱟᱹᱭᱟᱭ ᱠᱷᱟᱡ ᱥᱮ ᱟᱢ ᱞᱟᱦᱟ ᱠᱷᱚᱱ ᱞᱟᱹᱭᱟᱭ ᱠᱷᱟᱡ, "ᱮ ᱜᱚ, ᱤᱧ ᱫᱚ ᱱᱤᱭᱟᱹ ᱫᱤᱱ ᱦᱤᱞᱳᱜ ᱱᱤᱭᱟᱹ ᱡᱟᱹᱨᱩᱲᱟᱹᱧᱟ ᱥᱮ ᱦᱟᱱᱟ ᱡᱟᱹᱨᱩᱲᱟᱹᱧᱟ", ᱛᱚᱵᱮ ᱟᱢ ᱡᱟᱹᱨᱩᱲ ᱱᱤᱦᱟᱹᱛ ᱜᱮ ᱮᱢᱟᱢ ᱜᱮᱭᱟ, ᱵᱚᱞᱮ ᱟᱢ ᱚᱱᱟ ᱫᱤᱱ ᱦᱤᱞᱳᱜ ᱩᱱᱤ ᱡᱚᱜᱟᱲ ᱠᱟᱛᱮ ᱡᱟᱦᱟᱸ ᱠᱷᱚᱡ ᱵᱟᱝ ᱡᱟᱦᱟᱸ ᱠᱷᱚᱡ ᱡᱚᱜᱟᱲ ᱠᱟᱛᱮ ᱮᱢᱟᱢᱟ᱾ ᱟᱫᱚ ᱟᱵᱚ ᱫᱚ ᱚᱱᱠᱟ ᱟᱵᱚᱨᱮᱱ ᱡᱟᱦᱟᱸᱭ ᱢᱟᱨᱟᱝ ᱵᱩᱨᱩ ᱡᱟᱦᱮᱨ ᱟᱭᱳ ᱡᱟᱦᱟᱸᱭ ᱠᱚᱵᱚᱱ ᱯᱩᱡᱟᱹ ᱟᱠᱚ ᱠᱟᱱᱟ, ᱩᱱᱠᱩ ᱴᱷᱮᱱ ᱵᱟᱝ ᱱᱮᱦᱚᱨᱚᱜ ᱠᱷᱟᱹᱛᱤᱨ ᱛᱮ ᱟᱵᱚ ᱫᱚ ᱱᱩᱱᱟᱹᱜ ᱵᱚᱱ ᱰᱷᱤᱞᱟᱹ ᱥᱤᱞᱤ ᱪᱟᱵᱟᱣ ᱠᱟᱱᱟ᱾ ᱟᱨ ᱟᱵᱚ ᱫᱚ ᱦᱟᱱᱟ ᱱᱚᱣᱟ ᱤᱭᱟᱹᱛᱮ ᱟᱵᱚ ᱫᱚ ᱡᱚᱛᱚ ᱠᱷᱚᱱ ᱢᱟᱨᱟᱝ ᱪᱤᱡᱽ ᱫᱚ ᱱᱚᱣᱟ ᱠᱟᱱᱟ, ᱟᱵᱚ ᱫᱚ ᱦᱮᱱᱟᱜ ᱛᱟᱵᱚᱱᱟ ᱞᱟᱞᱚᱪ, ᱦᱤᱥᱠᱟᱹ, ᱦᱟᱹᱱᱤ ᱪᱮᱛᱟᱱ ᱨᱮ ᱤᱫᱽᱨᱤ, ᱦᱟᱹᱱᱤ ᱫᱚ ᱱᱚᱝᱠᱟ ᱠᱟᱱᱟ, ᱱᱚᱝᱠᱟ ᱠᱟᱱᱟ, ᱱᱚᱣᱟ ᱤᱭᱟᱹᱛᱮ ᱟᱵᱚ ᱫᱚ ᱡᱚᱛᱚ ᱠᱷᱚᱡ ᱵᱚᱱ ᱠᱚᱢ ᱡᱳᱨ ᱪᱟᱞᱟᱜ ᱠᱟᱱᱟ᱾ ᱟᱪᱪᱷᱟ, ᱢᱤᱫᱴᱮᱡ ᱠᱟᱛᱷᱟ ᱤᱧ ᱢᱮᱱ ᱠᱮᱭᱟ, ᱤᱧ ᱢᱮᱱ ᱠᱮᱛᱟ ᱵᱚᱱᱟ ᱟᱵᱚ ᱛᱟᱞᱟ ᱨᱮᱜᱮ᱾ ᱥᱨᱤᱱᱟᱛᱷ ᱦᱮᱢᱵᱨᱚᱢ ᱤᱧ ᱠᱟᱹᱱᱟᱹᱧ᱾ ᱦᱮᱸ, ᱦᱮᱞᱳ᱾ ᱢᱟ ᱞᱟᱹᱭ ᱢᱮ᱾ ᱦᱮᱸ, ᱦᱮᱸ᱾ ᱦᱮᱸ, ᱱᱤᱭᱟᱹᱧ ᱢᱮᱱ ᱠᱮᱭᱟ, ᱱᱚᱣᱟ ᱛᱟᱞᱟ ᱨᱮ ᱡᱟ ᱩᱱᱤ ᱢᱮᱱ ᱠᱮᱫ, ᱚᱠᱟ ᱧᱩᱛᱩᱢ ᱩᱱᱤ ᱴᱩᱰᱩ ᱜᱚᱢᱠᱮ ᱡᱟᱦᱟᱸᱭ ᱢᱮᱱ ᱠᱮᱫ, ᱴᱷᱤᱠ ᱜᱮᱭᱟ? ᱛᱚ ᱩᱱᱤᱭᱟᱜ ᱠᱟᱛᱷᱟ ᱱᱚᱣᱟ ᱥᱟᱹᱨᱤ ᱜᱮᱭᱟ, ᱡᱮ ᱵᱚᱞᱮ ᱱᱤᱭᱟᱹ ᱠᱟᱛᱷᱟᱧ ᱢᱮᱱ ᱠᱮᱭᱟ, ᱞᱟᱦᱟ ᱛᱮᱫᱚ ᱟᱵᱚ ᱠᱚᱨᱮᱱ, ᱢᱟᱱᱮ, ᱚᱡᱷᱟ ᱠᱚ ᱛᱟᱦᱮᱸ ᱠᱟᱱᱟ, ᱩᱱᱠᱩ ᱯᱚᱴᱚᱢ ᱜᱩᱨᱩ ᱞᱮᱠᱟ ᱠᱚ ᱛᱟᱦᱮᱸ ᱠᱟᱱᱟ, ᱴᱷᱤᱠ ᱜᱮᱭᱟ? ᱢᱟᱱᱮ, ᱚᱲᱟᱜ ᱨᱮ ᱵᱚᱞᱮ ᱦᱤᱡᱩᱜ ᱟᱭ, ᱢᱟᱹᱦᱱᱟᱹ ᱨᱮ ᱢᱤᱫ ᱫᱚᱢ ᱯᱩᱡᱟᱹ ᱵᱟᱲᱟ ᱦᱚᱴᱚ ᱠᱟᱜᱼᱟᱭ ᱟᱨ ᱦᱩᱭᱱᱟ, ᱴᱷᱤᱠ ᱜᱮᱭᱟ? ᱟᱨ ᱚᱱᱟᱜᱮ ᱱᱤᱛᱚᱜ, ᱦᱮᱸ, ᱢᱟᱱᱮ, ᱟᱣᱟᱡᱽ ᱪᱟᱞᱟᱜ ᱠᱟᱱᱟ, ᱢᱟᱱᱮ, ᱟᱣᱟᱡᱽ ᱪᱟᱞᱟᱜ ᱠᱟᱱᱟ, ᱨᱚᱲ ᱪᱟᱞᱟᱜ ᱠᱟᱱᱟ? ᱦᱮᱸ, ᱦᱮᱸ᱾ ᱦᱮᱸ, ᱢᱟᱱᱮ, ᱞᱟᱦᱟ ᱫᱚ ᱯᱚᱴᱚᱢ ᱜᱩᱨᱩ ᱠᱚ ᱛᱟᱦᱮᱸ ᱠᱟᱱᱟ, ᱢᱟᱱᱮ, ᱠᱷᱟᱹᱞᱤ ᱯᱩᱡᱟᱹ ᱵᱟᱲᱟ ᱦᱚᱴᱚ ᱠᱟᱫᱟ, ᱵᱟᱥ, ᱢᱟᱱᱮ, ᱩᱱᱟᱹᱜ ᱡᱷᱟᱢᱮᱞᱟ ᱡᱤᱱᱤᱥ ᱵᱟᱝ ᱛᱟᱦᱮᱸ ᱠᱟᱱᱟ᱾ ᱚᱱᱟ ᱚᱡᱷᱟ ᱜᱩᱨᱩ ᱠᱚ ᱛᱟᱦᱮᱸ ᱠᱟᱱ ᱜᱮᱭᱟ, ᱮᱱᱠᱷᱟᱱ ᱡᱷᱟᱢᱮᱞᱟ ᱡᱤᱱᱤᱥ ᱵᱟᱝ ᱛᱟᱦᱮᱸ ᱠᱟᱱᱟ᱾ ᱮᱱᱠᱷᱟᱱ ᱱᱤᱛᱚᱜ ᱥᱚᱢᱚᱭ ᱨᱮ ᱩᱱᱠᱩ ᱯᱚᱴᱚᱢ ᱜᱩᱨᱩ ᱠᱚᱜᱮ ᱠᱚ, ᱢᱟᱱᱮ, ᱠᱚ ᱚᱴᱟᱜ ᱮᱱᱟ, ᱵᱩᱡᱷᱟᱹᱣ? ᱢᱟᱱᱮ, ᱤᱱᱠᱟᱢ ᱨᱮᱭᱟᱜ ᱥᱨᱳᱛ ᱠᱚ ᱵᱮᱱᱟᱣ ᱠᱮᱫᱟ, ᱚᱱᱟ ᱫᱚ ᱤᱱᱠᱟᱢ ᱟᱠᱚ ᱚᱱᱟ ᱠᱷᱚᱡ ᱵᱚᱞᱮ᱾ ᱴᱷᱤᱠ ᱜᱮᱭᱟ? ᱢᱟᱱᱮ, ᱦᱚᱸ ᱚᱱᱠᱟ ᱟᱫᱷᱟᱨ ᱛᱮ ᱦᱩᱭᱩᱜ ᱠᱟᱱᱟ, ᱚᱱᱟ ᱫᱚ, ᱢᱟᱱᱮ, ᱤᱱᱠᱟᱢᱟᱭ ᱪᱮᱫ ᱞᱮᱠᱟᱛᱮ? ᱢᱟᱱᱮ, ᱦᱟᱯᱛᱟᱭ ᱫᱩᱲᱩᱵ ᱠᱚᱣᱟᱭ ᱱᱮᱛᱟᱨ ᱫᱚ, ᱯᱩᱨᱠᱷᱟᱹ ᱠᱚᱣᱟᱭ, ᱯᱩᱨᱠᱷᱟᱹ ᱠᱟᱱᱟᱭ᱾ ᱡᱷᱟᱹᱱᱰᱤ ᱵᱤᱫ ᱠᱮᱫᱟ, ᱦᱟᱯᱛᱟᱭ ᱫᱩᱲᱩᱵ ᱠᱚᱣᱟ, ᱢᱤᱫ ᱨᱟᱪᱟᱭ ᱫᱩᱲᱩᱵ ᱠᱮᱫ ᱠᱚᱣᱟ, ᱦᱮᱸ, ᱫᱩᱲᱩᱵ ᱠᱟᱛᱮ ᱫᱟᱱ ᱟᱠᱚ, ᱪᱮᱠᱟᱭᱟᱠᱚ, ᱯᱚᱭᱥᱟ ᱦᱩᱭᱩᱜ ᱛᱟᱭᱟ, ᱦᱟᱨ ᱢᱟᱹᱦᱱᱟᱹ ᱚᱱᱟᱭ ᱪᱮᱥᱴᱟᱭᱟ ᱩᱱᱤ, ᱚᱱᱟ ᱠᱷᱚᱱ ᱢᱤᱫᱴᱮᱱ ᱤᱱᱠᱟᱢ ᱠᱟᱱ ᱛᱟᱭᱟ ᱩᱱᱤ᱾ ᱴᱷᱤᱠ ᱜᱮᱭᱟ, ᱱᱚᱣᱟ ᱠᱚ ᱵᱮᱱᱟᱣ ᱠᱮᱫᱟ᱾ ᱛᱤᱱᱟᱹᱜ ᱠᱚ ᱟᱵᱟᱨ ᱩᱱᱠᱩ ᱜᱩᱨᱩ ᱵᱟᱵᱟ ᱨᱮᱱ ᱛᱤᱱᱟᱹᱜ ᱦᱚᱲ ᱟᱵᱟᱨ ᱩᱱᱠᱩ ᱜᱚᱯᱤᱱ ᱠᱚ ᱦᱩᱭᱩᱜ ᱠᱟᱱᱟ, ᱩᱱᱠᱩ ᱟᱵᱟᱨ ᱡᱷᱟᱹᱱᱰᱤ ᱠᱚ ᱵᱮᱨᱮᱫ ᱟᱠᱚᱣᱟ᱾ ᱟᱵᱟᱨ ᱩᱱᱠᱩ ᱵᱮᱨᱮᱫ ᱠᱟᱛᱮ ᱟᱵᱟᱨ ᱚᱱᱠᱟ ᱠᱚ ᱯᱟᱥᱱᱟᱣ ᱪᱟᱞᱟᱜᱼᱟ᱾ ᱢᱟᱱᱮ ᱱᱩᱠᱩ ᱫᱚ ᱢᱟᱱᱮ ᱠᱚᱱᱴᱤᱱᱤᱭᱩ ᱢᱟᱱᱮ ᱚᱱᱟ ᱫᱚᱠᱚ ᱵᱮᱱᱟᱣ ᱤᱫᱤᱭᱟ, ᱱᱚᱣᱟ ᱫᱚ ᱢᱤᱫᱴᱮᱱ ᱤᱭᱟᱹ ᱪᱮᱱ ᱥᱤᱥᱴᱮᱢ᱾ ᱡᱟᱦᱟᱱᱟᱜ ᱡᱤᱱᱤᱥ ᱨᱮ ᱵᱟᱠᱚ ᱤᱭᱟᱹ ᱠᱚᱣᱟ, ᱢᱟᱱᱮ ᱢᱮᱱᱛᱮ ᱥᱢᱟᱨᱴ ᱵᱷᱮᱞᱩ ᱵᱟᱹᱱᱩᱜᱼᱟ, ᱡᱟᱦᱟᱸ ᱠᱚ ᱠᱟᱹᱢᱤᱭᱟ ᱚᱱᱟ ᱵᱚᱞᱮ ᱠᱳᱢᱯᱟᱱᱤ ᱞᱮᱠᱟ, ᱟᱢ ᱢᱤᱫ ᱦᱚᱲ ᱠᱟᱱᱟᱢ ᱛᱚ ᱟᱢ ᱯᱮ ᱦᱚᱲ ᱡᱚᱲᱟᱣ ᱠᱚᱢ, ᱯᱮ ᱦᱚᱲ ᱨᱮ ᱟᱵᱟᱨ ᱯᱮ ᱦᱚᱲ ᱠᱚ ᱡᱚᱲᱟᱣ ᱠᱚᱣᱟ, ᱚᱱᱮ ᱚᱱᱟ ᱥᱤᱥᱴᱮᱢ, ᱪᱮᱱ ᱥᱤᱥᱴᱮᱢ ᱠᱚ ᱤᱫᱤ ᱠᱮᱫᱟ ᱱᱚᱣᱟ ᱡᱤᱱᱤᱥ᱾ ᱟᱫᱚ ᱱᱚᱣᱟ ᱟᱹᱰᱤ ᱜᱟᱞᱟᱛ ᱤᱯᱷᱮᱠᱴ ᱯᱟᱲᱟᱣ ᱠᱟᱱᱟ ᱟᱵᱚ ᱥᱚᱢᱟᱡᱽ ᱨᱮ, ᱟᱹᱰᱤ ᱤᱯᱷᱮᱠᱴ ᱱᱚᱣᱟ ᱵᱟᱹᱲᱛᱤ ᱜᱮᱭᱟ᱾ ᱚᱱᱟ ᱤᱭᱟᱹᱛᱮ ᱡᱟᱹᱥᱛᱤ ᱠᱟᱭᱛᱮ ᱦᱚᱲ ᱟᱥᱠᱮᱛᱚᱜ ᱠᱟᱱᱟ ᱠᱚ, ᱡᱟᱦᱟᱸᱭ ᱚᱠᱚᱭ ᱮᱡᱩᱠᱮᱴᱮᱰ ᱦᱚᱲ ᱠᱟᱱᱟ, ᱡᱟᱦᱟᱸᱭ ᱯᱟᱲᱦᱟᱜ ᱥᱟᱱᱟᱭᱮᱭᱟ, ᱟᱨ ᱜᱤᱫᱽᱨᱟᱹ ᱠᱚ ᱯᱟᱲᱦᱟᱣ ᱠᱟᱜᱼᱟ, ᱚᱱᱠᱟᱱ ᱦᱚᱲ ᱩᱱᱤ ᱪᱮᱫ ᱪᱤᱠᱟᱹᱭᱟ? ᱩᱱᱤ ᱠᱨᱤᱥᱪᱟᱱ ᱥᱮᱫ ᱮ ᱪᱟᱞᱟᱜᱼᱟ᱾ ᱪᱮᱫᱟᱜ? ᱚᱱᱟ ᱨᱮ ᱥᱟᱯᱷᱟᱭ ᱟᱹᱭᱠᱟᱹᱣᱟ᱾ ᱚᱠᱚᱭ ᱦᱟᱯᱛᱟ ᱵᱟᱲᱟᱭᱟ? ᱟᱡ ᱜᱚᱜᱚ ᱡᱩᱫᱤ ᱩᱵ ᱟᱲᱟᱜ ᱠᱟᱛᱮ ᱜᱷᱟᱹᱨᱭᱟᱹ ᱵᱟᱲᱟᱭᱟ ᱨᱟᱪᱟᱨᱮ ᱯᱩᱡᱟᱹ ᱵᱟᱠᱷᱨᱟ, ᱦᱮᱸ, ᱢᱟᱱᱮ ᱵᱟᱠᱚ ᱜᱷᱟᱹᱨᱭᱟᱹ ᱱᱮᱛᱟᱨ, ᱢᱟᱱᱮ ᱵᱚᱞᱮ ᱨᱩᱢᱩᱜ ᱠᱟᱱᱟ ᱠᱚ, ᱨᱩᱢ ᱵᱚᱸᱜᱟ᱾ ᱛᱚ ᱜᱚᱜᱚᱭ ᱨᱩᱢᱩᱜ ᱠᱷᱟᱡ ᱫᱚ ᱠᱚᱲᱟ ᱫᱚ ᱪᱮᱫ ᱪᱤᱠᱟᱭ ᱛᱟᱭᱟ? ᱟᱫᱚ ᱚᱱᱟ ᱟᱫᱷᱟᱨ ᱛᱮ ᱠᱨᱤᱥᱪᱟᱱ ᱥᱮᱫ ᱠᱚ ᱪᱟᱞᱟᱜ ᱠᱟᱱᱟ ᱠᱤᱪᱷᱩ ᱦᱚᱲ, ᱟᱨ ᱠᱤᱪᱷᱩ ᱦᱚᱲ ᱫᱚ ᱚᱱᱟ ᱜᱮ ᱦᱮᱱᱟᱜ ᱠᱚᱣᱟ, ᱵᱟ ᱚᱱᱟ ᱯᱩᱨᱠᱷᱟᱹ ᱞᱟᱭᱤᱱ ᱨᱮᱜᱮ ᱛᱤᱱᱟᱹᱜ ᱦᱚᱲᱮᱢ ᱧᱮᱞ ᱠᱚᱣᱟ, ᱟᱫᱚᱢ ᱟᱫᱚᱢ ᱱᱚᱝᱠᱟᱱ ᱡᱟᱭᱜᱟ ᱨᱮ ᱢᱮᱞᱟ ᱦᱩᱭᱩᱜ ᱠᱟᱱᱟ, ᱚᱱᱟ ᱢᱮᱞᱟ ᱡᱟᱭᱜᱟ ᱨᱮ ᱜᱚᱨᱚᱢ ᱡᱚᱞ ᱢᱮᱞᱟ ᱠᱚ ᱢᱮᱛᱟᱜᱼᱟ, ᱜᱚᱨᱚᱢ ᱡᱚᱞ ᱢᱮᱞᱟ ᱟᱞᱮ ᱫᱩᱢᱠᱟ ᱯᱟᱠᱩᱲ ᱨᱮ ᱚᱸᱰᱮ ᱦᱩᱭᱩᱜᱼᱟ, ᱴᱷᱤᱠ ᱜᱮᱭᱟ? ᱛᱚ ᱚᱱᱟ ᱴᱟᱺᱰᱤ ᱨᱮ ᱮᱠᱟᱞ ᱱᱩᱱᱟᱹᱜ ᱦᱚᱲᱮᱢ ᱧᱮᱞ ᱠᱚᱣᱟ, ᱵᱚᱦᱚᱜ ᱩᱵ ᱠᱚ ᱜᱷᱟᱹᱨᱭᱟᱹ ᱵᱟᱲᱟᱭᱟ ᱵᱚᱞᱮ, ᱯᱟᱜᱚᱞ ᱪᱟᱵᱟᱣ ᱠᱟᱱᱟ ᱠᱚ ᱵᱚᱞᱮ᱾ ᱮᱱᱠᱷᱟᱱ ᱫᱤᱠᱩ ᱟᱵᱚ ᱠᱚ ᱞᱟᱸᱫᱟ ᱟᱵᱚᱱᱟ᱾ ᱦᱮᱸ, ᱩᱱᱠᱩᱣᱟᱜ ᱫᱚ ᱟᱵᱟᱨ ᱪᱮᱫ ᱫᱷᱚᱨᱚᱢ ᱱᱚᱣᱟ ᱫᱚᱠᱚ ᱞᱟᱹᱜᱩ ᱠᱮᱫᱟ, ᱟᱵᱟᱨ ᱱᱟᱣᱟ ᱛᱮᱠᱚ ᱠᱨᱤᱭᱮᱴ ᱠᱮᱫᱟ ᱪᱮᱫ ᱡᱤᱱᱤᱥ? ᱫᱤᱠᱩ ᱫᱚᱠᱚ ᱦᱩᱫᱤᱥᱟ ᱵᱷᱟᱜᱮ ᱵᱷᱟᱜᱮ ᱡᱟᱦᱟᱱᱟᱜ ᱵᱚᱞᱮ ᱟᱵᱚ ᱰᱮᱵᱷᱞᱚᱯ ᱟᱵᱚᱱ, ᱫᱷᱟᱹᱨᱛᱤ ᱵᱚᱱ ᱰᱮᱵᱷᱞᱚᱯᱟ, ᱵᱚᱞᱮ ᱪᱮᱫ ᱵᱚᱱ ᱦᱟᱱᱟ ᱱᱟᱣᱟ ᱵᱚᱱ ᱵᱮᱱᱟᱣᱟ, ᱡᱤᱱᱤᱥ ᱠᱚ ᱵᱮᱱᱟᱣᱟ, ᱢᱳᱵᱟᱭᱤᱞ ᱠᱚ ᱵᱮᱱᱟᱣᱟ, ᱪᱮᱫ ᱠᱚ ᱵᱮᱱᱟᱣᱟ, ᱮᱱᱠᱷᱟᱱ ᱦᱚᱲ ᱫᱚᱠᱚ ᱵᱮᱱᱟᱣᱟ ᱵᱚᱦᱚᱜ ᱩᱵ ᱟᱲᱟᱜ ᱠᱟᱛᱮ ᱜᱷᱟᱹᱨᱭᱟᱹ ᱵᱟᱲᱟᱭ᱾ ᱟᱨ ᱦᱚᱲ ᱫᱚ ᱱᱤᱭᱟᱹ ᱠᱟᱛᱷᱟ, ᱟᱨ ᱟᱵᱚ ᱦᱚᱲ ᱫᱚ ᱱᱚᱣᱟ ᱧᱮᱞ ᱢᱮ, ᱡᱟᱦᱟᱱᱟᱜ ᱪᱮᱫ ᱠᱚ ᱵᱟᱝ ᱠᱟᱱᱟ, ᱦᱟᱱᱮ ᱵᱚᱸᱜᱟ ᱵᱩᱨᱩ ᱩᱵ ᱜᱷᱟᱹᱨᱭᱟᱹ ᱵᱟᱲᱟᱭᱟᱠᱚ, ᱯᱷᱤᱨ ᱦᱟᱺᱰᱤ ᱯᱟᱹᱣᱨᱟᱹ, ᱡᱤᱞ ᱪᱟᱠᱷᱱᱟ ᱚᱠᱟᱨᱮ, ᱚᱠᱟᱨᱮ ᱪᱮᱬᱮ ᱜᱚᱡ, ᱜᱩᱰᱩ ᱜᱚᱡ, ᱱᱮᱜᱼᱮ ᱱᱤᱭᱟᱹ ᱠᱚᱨᱮ ᱜᱮ ᱡᱟᱹᱥᱛᱤ ᱵᱮᱥᱛᱚ ᱠᱚ ᱛᱟᱦᱮᱱᱟ᱾ ᱟᱨ ᱱᱤᱭᱟᱹ ᱠᱚ ᱟᱜᱟᱨ ᱢᱚᱡᱽ ᱠᱟᱛᱷᱟᱢ ᱞᱟᱹᱭᱟ ᱡᱟᱦᱟᱸᱭ ᱦᱚᱲ, ᱩᱱᱤ ᱢᱮᱱᱟ ᱱᱩᱭ ᱫᱚ ᱟᱹᱰᱤ ᱢᱟᱨᱟᱝ ᱤᱭᱟᱹ ᱵᱮᱱᱟᱣ ᱮᱱᱟ, ᱪᱮᱫ ᱤᱭᱟᱹ ᱵᱚᱞᱮ ᱮᱢᱚᱜ ᱞᱟᱹᱜᱤᱫ᱾ ᱟᱵᱚ ᱦᱚᱲ ᱫᱚ ᱱᱚᱜᱼᱚ ᱱᱚᱣᱟ ᱤᱭᱟᱹᱛᱮ ᱟᱵᱚ ᱫᱚ ᱵᱚᱱ ᱛᱟᱭᱚᱢ ᱪᱟᱞᱟᱜ ᱠᱟᱱᱟ᱾ ᱥᱮ ᱱᱚᱜᱼᱚ ᱱᱚᱣᱟ ᱤᱭᱟᱹᱛᱮ ᱟᱵᱚ ᱱᱤᱛ ᱵᱚᱱ ᱦᱟᱱᱟ ᱵᱟᱝ ᱱᱚᱣᱟ ᱤᱭᱟᱹᱛᱮ ᱱᱚᱝᱠᱟ ᱦᱩᱭᱩᱜ ᱠᱟᱱᱟ᱾ ᱵᱟᱠᱷᱟᱡ ᱫᱚ ᱪᱮᱫ ᱦᱚᱸ ᱚᱱᱠᱟᱱ ᱡᱤᱱᱤᱥ ᱫᱚ ᱵᱟᱝ ᱠᱟᱱᱟ᱾ ᱢᱮᱱᱠᱷᱟᱱ ᱟᱵᱚ ᱫᱚ ᱱᱩᱠᱩ ᱚᱡᱷᱟ ᱜᱩᱨᱩ, ᱪᱤᱞᱤ ᱜᱩᱨᱩ, ᱠᱟᱹᱢᱨᱩ ᱜᱩᱨᱩ, ᱦᱳᱭ, ᱦᱳᱭ᱾ ᱯᱩᱨᱩᱵ ᱢᱟ ᱵᱟᱠᱚ ᱯᱩᱨᱩᱵ ᱫᱟᱲᱮᱭᱟᱜᱼᱟ, ᱢᱮᱱᱠᱷᱟᱱ ᱠᱷᱟᱹᱞᱤ ᱵᱚᱞᱮ ᱠᱚ ᱦᱚᱲ ᱚᱸᱰᱮ ᱠᱚ ᱵᱷᱟᱲᱠᱟᱣ ᱵᱟᱲᱟ ᱠᱟᱠᱚᱣᱟ, ᱦᱮᱸ, ᱟᱵᱚ ᱫᱚ ᱦᱟᱱᱠᱟ ᱠᱟᱱᱟ ᱵᱚᱱ, ᱱᱚᱝᱠᱟ ᱠᱟᱱᱟ ᱵᱚᱱ, ᱪᱤᱠᱟ ᱠᱟᱱᱟ ᱵᱚᱱ᱾ ᱟᱨ ᱵᱟᱠᱷᱟᱱ ᱟᱨ ᱩᱱᱤ ᱦᱚᱲ ᱜᱮᱢ ᱧᱮᱞᱮᱭᱟ, ᱩᱱᱤᱭᱟᱜ ᱨᱟᱪᱟ ᱨᱮᱜᱮᱢ ᱧᱮᱞ ᱛᱟᱭᱟ, ᱚᱱᱟ ᱛᱤᱨᱥᱩᱞᱮ ᱵᱤᱫ ᱠᱟᱜᱼᱟ, ᱛᱤᱨᱥᱩᱞ᱾ ᱟᱵᱟᱨ ᱛᱩᱞᱥᱤ ᱫᱟᱨᱮ᱾ ᱚᱱᱟ ᱠᱚᱨᱮ ᱯᱩᱡᱟᱹ᱾ ᱟᱨ ᱵᱟᱠᱷᱟᱡ ᱟᱵᱚ ᱫᱚ ᱡᱟᱦᱮᱨ ᱨᱮ ᱯᱩᱡᱟᱹ ᱦᱚᱲ ᱠᱟᱱᱟ ᱵᱚᱱ᱾ ᱱᱤᱭᱟᱹ ᱫᱚ ᱥᱮᱫᱟᱭ ᱠᱷᱚᱱ ᱠᱚ ᱯᱩᱡᱟᱹ ᱟᱹᱜᱩ ᱠᱟᱫᱟ, ᱥᱮ ᱚᱸᱰᱮ ᱡᱟᱦᱮᱨ ᱟᱭᱳ ᱢᱟᱨᱟᱝ ᱵᱩᱨᱩ ᱠᱚ ᱯᱩᱡᱟᱹ ᱟᱹᱜᱩ ᱠᱚ ᱠᱟᱱᱟ᱾ ᱟᱫᱚ ᱟᱵᱚ ᱢᱟ ᱱᱤᱠᱤᱱ ᱠᱚ ᱪᱷᱟᱰᱟ, ᱟᱯᱱᱟᱨ ᱨᱮᱱ ᱜᱚᱜᱚ ᱵᱟᱵᱟ ᱠᱚ ᱪᱷᱟᱰᱟ ᱟᱨᱦᱚᱸ ᱮᱴᱟᱜ ᱨᱮᱱ ᱵᱚᱞᱮ ᱜᱚᱜᱚ ᱵᱟᱵᱟ ᱵᱚᱱ ᱢᱟᱱᱟᱣᱮᱫ ᱠᱚᱣᱟ, ᱟᱯᱱᱟᱨ ᱨᱮᱱ ᱜᱚᱜᱚ ᱵᱟᱵᱟ ᱵᱟᱹᱜᱤ ᱠᱟᱛᱮ ᱮᱴᱟᱜ ᱨᱮᱱ ᱜᱚᱜᱚ ᱵᱟᱵᱟ ᱱᱮᱛᱟᱨ ᱠᱚ ᱢᱟᱱᱟᱣᱮᱫ ᱠᱚᱣᱟ᱾ ᱚᱱᱮ ᱚᱱᱠᱟ ᱠᱚ ᱪᱟᱞᱟᱜ ᱠᱟᱱᱟ ᱱᱤᱛᱚᱜ᱾ ᱟᱫᱚ ᱦᱚᱸᱜᱼᱚ ᱱᱚᱝᱠᱟᱱ ᱡᱤᱱᱤᱥ ᱦᱩᱭᱩᱜ ᱠᱟᱱᱟ ᱱᱤᱛᱚᱜ᱾ ᱢᱟᱱᱮ ᱠᱤᱪᱷᱩ ᱦᱚᱲ ᱠᱤᱪᱷᱩ ᱠᱟᱛᱷᱟᱢ ᱢᱮᱱᱟ, ᱛᱚ ᱩᱱᱠᱩ ᱠᱚ ᱢᱮᱱᱟ, "ᱟᱹᱰᱤ ᱜᱮᱭᱟᱱᱤ ᱠᱟᱱᱟᱭ, ᱟᱹᱰᱤ ᱪᱤᱞᱤ ᱠᱟᱱᱟᱭ", ᱚᱱᱮ ᱚᱱᱠᱟ᱾ ᱢᱟᱱᱮ ᱱᱚᱝᱠᱟᱱ ᱵᱚᱞᱮ ᱚᱱᱟ ᱵᱟᱹᱲᱤᱡ ᱦᱩᱫᱤᱥᱟᱱ ᱦᱚᱲ ᱠᱚ ᱥᱟᱸᱜᱮᱭᱮᱱᱟ, ᱢᱟᱱᱮ ᱰᱷᱮᱨ ᱮᱱᱟ ᱠᱚ ᱥᱚᱝᱠᱷᱭᱟ᱾ ᱟᱨ ᱢᱚᱡᱽ ᱦᱩᱫᱤᱥᱟᱱ ᱦᱚᱲ ᱠᱚ ᱠᱚᱢ ᱮᱱᱟ᱾ ᱚᱱᱟᱛᱮ ᱱᱚᱣᱟ ᱨᱮ ᱩᱱᱟᱹᱜ ᱵᱚᱞᱮ, ᱢᱟᱱᱮ ᱠᱮᱴᱮᱡ ᱥᱴᱨᱚᱝ ᱵᱟᱝ ᱟᱹᱭᱠᱟᱹᱜ ᱠᱟᱱᱟ ᱡᱮ ᱡᱟᱦᱟᱱᱟᱜ ᱮᱢ ᱨᱚᱲᱟ ᱵᱚᱞᱮ ᱚᱱᱠᱟ᱾ ᱟᱨ ᱱᱚᱝᱠᱟᱱ ᱟᱫᱚᱢᱟᱜ, ᱱᱚᱝᱠᱟᱱ ᱵᱷᱤᱰᱤᱭᱳ ᱨᱮ ᱟᱫᱚᱢᱟᱜ ᱱᱩᱱᱟᱹᱜ ᱠᱚ ᱠᱚᱢᱮᱱᱴᱟ ᱵᱚᱞᱮ ᱢᱟᱱᱟ ᱡᱟᱹᱨᱩᱲᱟ ᱵᱚᱞᱮ, ᱦᱮᱸ, ᱚᱠᱟᱨᱮᱢ ᱪᱮᱫ ᱠᱮᱫᱟ, ᱚᱠᱟᱨᱮᱢ ᱪᱤᱠᱟ ᱠᱮᱫᱟ, ᱩᱱᱟᱹᱜ ᱫᱤᱱ ᱫᱚ ᱚᱠᱟᱨᱮᱢ ᱛᱟᱦᱮᱸ ᱠᱟᱱᱟ, ᱚᱱᱠᱟ ᱜᱮᱠᱚ᱾ ᱱᱚᱜᱼᱚ ᱱᱚᱝᱠᱟᱱ ᱡᱤᱱᱤᱥ ᱠᱚ ᱢᱮᱱᱟ᱾ ᱤᱧ ᱦᱚᱸ ᱟᱭᱢᱟ ᱫᱤᱱ ᱠᱷᱚᱱ ᱧᱮᱞ ᱟᱹᱜᱩᱭᱟ, ᱟᱫᱚᱧ ᱢᱮᱱᱟ, ᱦᱮᱸ, ᱱᱚᱰᱮ ᱟᱨ ᱢᱤᱫᱴᱟᱝ ᱜᱚᱝᱠᱮ ᱨᱚᱲ ᱞᱟᱹᱜᱤᱫ ᱮ᱾ ᱢᱟᱥᱮ, ᱜᱚᱝᱠᱮ, ᱟᱢᱟᱜ ᱩᱯᱨᱩᱢ? ᱦᱮᱞᱳ᱾ ᱦᱮᱸ, ᱟᱸᱡᱚᱢᱚᱜ ᱠᱟᱱᱟ, ᱵᱤᱯᱞᱚᱵ ᱜᱚᱝᱠᱮ᱾ ᱦᱮᱞᱳ᱾ ᱦᱮᱸ, ᱟᱸᱡᱚᱢᱚᱜ ᱠᱟᱱᱟ, ᱵᱟᱯᱤ ᱜᱚᱝᱠᱮ᱾ ᱦᱮᱸ, ᱢᱮᱱᱫᱟᱹᱧ, ᱱᱤᱭᱟᱹ ᱫᱷᱟᱹᱨᱛᱤ ᱯᱩᱨᱤ ᱨᱮ ᱥᱩᱫᱷᱩ ᱢᱚᱡᱽ ᱢᱚᱥᱛᱤ ᱟᱨ ᱦᱟᱺᱰᱤ ᱯᱟᱹᱣᱨᱟᱹ ᱟᱨ ᱵᱟᱯᱤ ᱜᱚᱝᱠᱮ, ᱱᱟᱥᱮᱱᱟᱜ ᱩᱯᱨᱩᱢᱮᱢ ᱮᱢ ᱞᱮᱠᱷᱟᱱ, ᱢᱟᱱᱮ ᱟᱞᱮ ᱟᱢ ᱥᱟᱞᱟᱜ ᱵᱮᱥ ᱫᱷᱟᱨᱟ ᱛᱮᱞᱮ ᱠᱟᱱᱮᱠᱴ ᱫᱟᱲᱮᱭᱟᱜᱼᱟ, ᱟᱞᱮ ᱦᱚᱸᱞᱮ ᱵᱟᱲᱟᱭ ᱫᱟᱲᱮᱭᱟᱜᱼᱟ ᱟᱢ ᱵᱟᱨᱮᱛᱮ, ᱤᱱᱟᱹᱠᱷᱟᱱ ᱟᱨᱦᱚᱸ ᱠᱟᱹᱴᱤᱡ ᱤᱱᱴᱟᱨᱮᱥᱴ ᱴᱟᱜ ᱵᱟᱹᱲᱛᱤᱜᱼᱟ᱾ ᱳᱭᱮᱥᱴ ᱵᱮᱝᱜᱚᱞ, ᱵᱟᱸᱠᱩᱲᱟ ᱰᱤᱥᱴᱨᱤᱠᱴ, ᱥᱳᱱᱟᱢᱩᱠᱷᱤ ᱛᱷᱟᱱᱟ᱾ ᱦᱮᱞᱳ᱾ ᱦᱮᱸ, ᱟᱸᱡᱚᱢᱚᱜ ᱠᱟᱱᱟ ᱮᱠᱟᱞ᱾ ᱢᱮᱱᱫᱟᱹᱧ ᱳᱭᱮᱥᱴ ᱵᱮᱝᱜᱚᱞ, ᱵᱟᱸᱠᱩᱲᱟ ᱰᱤᱥᱴᱨᱤᱠᱴ, ᱥᱳᱱᱟᱢᱩᱠᱷᱤ ᱛᱷᱟᱱᱟ᱾ ᱦᱮᱸ, ᱵᱩᱡᱷᱟᱹᱣ ᱮᱱᱟ᱾ ᱢᱟᱥᱮ ᱞᱟᱦᱟ ᱥᱮᱱ ᱠᱟᱛᱷᱟ᱾ ᱢᱮᱱᱫᱟᱹᱧ ᱟᱵᱚ ᱥᱟᱱᱛᱟᱲ ᱫᱚ ᱢᱚᱡᱽ ᱢᱚᱥᱛᱤ ᱟᱨ ᱦᱟᱺᱰᱤ ᱯᱟᱹᱣᱨᱟᱹ, ᱡᱮᱞ ᱪᱟᱠᱷᱱᱟ ᱟᱨ ᱨᱩᱢᱚᱜ ᱵᱩᱢᱚᱜ, ᱰᱟᱹᱱ ᱯᱟᱱᱛᱮ ᱨᱮ ᱵᱮᱥᱛᱚ ᱢᱮᱱᱟᱜ ᱠᱚᱣᱟ᱾ ᱱᱤᱭᱟᱹ ᱫᱷᱟᱹᱨᱛᱤ ᱯᱩᱨᱤ ᱨᱮ 1947 ᱥᱟᱞ ᱨᱮ ᱵᱷᱟᱨᱚᱛ ᱥᱟᱹᱫᱷᱤᱱ ᱟᱠᱟᱱᱟ᱾ ᱥᱟᱱᱛᱟᱲ ᱫᱚ ᱟᱨᱚ 100 ᱵᱚᱪᱷᱚᱨ ᱢᱟᱲᱟᱝ ᱨᱮ ᱥᱤᱫᱩ ᱠᱟᱹᱱᱦᱩ ᱛᱟᱠᱚ ᱥᱟᱹᱫᱷᱤᱱ ᱞᱮᱫᱟ᱾ ᱚᱱᱟ ᱠᱷᱟᱹᱛᱤᱨ ᱦᱚᱲ ᱫᱚ ᱥᱩᱫᱷᱩ ᱫᱤᱠᱩ ᱫᱚᱠᱚ ᱞᱟᱦᱟᱜ ᱠᱟᱱᱟ ᱩᱰᱟᱹᱱ ᱜᱟᱹᱰᱤ ᱛᱮ, ᱥᱮᱨᱢᱟ ᱪᱚᱴ ᱪᱟᱸᱫᱳ ᱴᱷᱮᱱ ᱠᱚ ᱯᱳᱣᱪᱷᱟᱣ ᱮᱱᱟ, ᱠᱤᱱᱛᱩ ᱢᱟᱹᱱᱢᱤ ᱫᱚ ᱞᱟᱛᱟᱨ ᱥᱮᱫ ᱠᱷᱚᱱ ᱢᱮᱱᱫᱟ ᱛᱤᱨᱮ ᱟᱨᱚ ᱟᱱᱰᱟᱨᱜᱨᱟᱣᱩᱱᱰ ᱤᱧ ᱵᱚᱞᱚᱱᱟ᱾ ᱱᱮᱜᱼᱮ ᱱᱤᱭᱟᱹ ᱜᱮ ᱢᱟᱹᱱᱢᱤ ᱫᱚ ᱥᱟᱱᱛᱟᱲ ᱫᱚ ᱞᱟᱛᱟᱨ ᱥᱮᱫ ᱠᱚ ᱟᱬᱜᱚᱱ ᱠᱟᱱᱟ᱾ ᱢᱮᱱ ᱯᱨᱚᱵᱞᱮᱢ ᱫᱚ ᱱᱤᱭᱟᱹᱴᱟᱜ ᱦᱩᱭᱩᱜ ᱠᱟᱱᱟ᱾ ᱟᱨ ᱤᱥᱟᱹᱭ ᱥᱮᱫ ᱠᱚ ᱪᱟᱞᱟᱜ ᱠᱟᱱᱟ, ᱢᱩᱞ ᱩᱫᱽᱫᱮᱥᱥᱚ ᱫᱚ ᱦᱩᱭᱩᱜ ᱠᱟᱱᱟ ᱚᱱᱮ ᱡᱮ ᱟᱯᱮ ᱟᱸᱡᱚᱢᱮᱫ ᱛᱟᱯᱮ ᱜᱟᱞᱢᱟᱨᱟᱣ ᱠᱟᱱᱟ, ᱩᱵ ᱵᱟᱲᱟ ᱠᱟᱛᱮ ᱠᱚ ᱜᱷᱟᱹᱨᱭᱟᱹ ᱵᱟᱲᱟᱭᱮᱫᱟ, ᱩᱢᱩᱜ ᱫᱟᱠᱚ, ᱚᱱᱟ ᱢᱤᱫᱴᱟᱝ ᱠᱟᱨᱚᱱ ᱠᱟᱱᱟ᱾ ᱟᱨ ᱢᱤᱫᱴᱟᱝ ᱫᱚᱥᱨᱟ ᱠᱟᱨᱚᱱ ᱫᱚ ᱦᱩᱭᱩᱜ ᱠᱟᱱᱟ ᱰᱟᱸᱰᱚᱢ ᱵᱟᱨᱚᱱ᱾ ᱵᱟᱨ, ᱱᱚᱜᱼᱚ ᱱᱤᱭᱟᱹ ᱦᱚᱛᱮᱡ ᱛᱮ ᱟᱨᱚ ᱵᱤᱥᱮᱥ ᱠᱚᱨᱮ ᱤᱥᱟᱹᱭ ᱥᱮᱫ ᱠᱚ ᱪᱟᱞᱟᱜ ᱠᱟᱱᱟ᱾ ᱵᱟᱝ᱾ ᱵᱩᱡᱷᱟᱹᱣ ᱮᱱᱟ ᱠᱟᱛᱷᱟᱴᱟ? ᱦᱮᱸ ᱜᱚᱝᱠᱮ, ᱚᱱᱟ ᱤᱫᱤ ᱠᱟᱛᱮ ᱦᱟᱸᱜ ᱤᱧ ᱞᱟᱹᱭᱫᱟ ᱦᱟᱸᱜ ᱢᱩᱪᱟᱹᱫ ᱥᱮᱱ ᱨᱮ ᱡᱟᱦᱟᱸ ᱠᱟᱛᱷᱟ ᱠᱚ ᱨᱟᱠᱟᱵ ᱠᱟᱱᱟ ᱦᱟᱸᱜ᱾ ᱚᱱᱟ ᱞᱟᱦᱟᱨᱮ ᱱᱚᱰᱮ ᱚᱠᱚᱭ ᱜᱚᱝᱠᱮ ᱠᱚ ᱠᱟᱛᱷᱟ ᱯᱮ ᱫᱚᱦᱚᱭ ᱞᱟᱹᱜᱤᱫ, ᱩᱯᱨᱩᱢ ᱮᱢ ᱠᱟᱛᱮ ᱫᱚᱦᱚᱭ ᱯᱮᱥᱮ ᱠᱟᱛᱷᱟ ᱠᱚ᱾ ᱤᱧ ᱳᱭᱮᱥᱴ ᱨᱚᱜᱷᱩᱱᱟᱛᱷᱯᱩᱨ ᱛᱷᱟᱱᱟ, ᱯᱩᱨᱩᱞᱤᱭᱟᱹ ᱰᱤᱥᱴᱨᱤᱠᱴ, ᱥᱨᱤᱠᱟᱱᱛ ᱴᱩᱰᱩ᱾ ᱟᱪᱪᱷᱟ, ᱵᱟᱹᱠᱤ ᱫᱚ ᱡᱟᱦᱟᱸᱭ ᱠᱚ ᱵᱟᱵᱚᱱ ᱨᱚᱲ ᱮᱫᱟ, ᱟᱵᱚ ᱠᱟᱹᱴᱤᱡ ᱢᱤᱭᱩᱴ ᱢᱟᱵᱚᱱ, ᱤᱱᱟᱹᱠᱷᱟᱱ ᱨᱚᱲᱴᱟᱜ ᱵᱚᱱ ᱟᱸᱡᱚᱢ ᱧᱟᱢᱟ᱾ ᱰᱟᱸᱰᱚᱢ ᱵᱟᱨᱚᱱ ᱨᱮᱱᱟᱜ ᱠᱟᱛᱷᱟ ᱡᱮ ᱡᱟᱦᱟᱸᱭ ᱨᱚᱲ ᱠᱮᱫ, ᱡᱟᱦᱟᱸᱭ ᱠᱚ ᱵᱟᱵᱚᱱ ᱨᱚᱲ ᱮᱫᱟ, ᱢᱤᱭᱩᱴ ᱢᱟᱵᱚᱱ᱾ ᱚᱱᱟᱨᱮ ᱢᱤᱫ ᱵᱟᱨ ᱠᱟᱛᱷᱟ ᱤᱧ ᱨᱚᱲ ᱥᱟᱱᱟᱧ ᱠᱟᱱᱟ᱾ ᱞᱟᱞᱴᱩ ᱫᱟ, ᱢᱤᱭᱩᱴ ᱢᱮ᱾ ᱢᱤᱭᱩᱴ ᱜᱮᱭᱟ, ᱤᱧᱟᱹᱜ ᱢᱟ ᱢᱤᱭᱩᱴ ᱜᱮᱭᱟ᱾ ᱵᱟᱝ ᱢᱤᱭᱩᱴ ᱜᱮ ᱛᱟᱢᱟ᱾ ᱦᱮᱸ, ᱟᱨ ᱢᱤᱫᱴᱟᱝ ᱜᱚᱝᱠᱮ, ᱟᱢ ᱦᱚᱸ ᱢᱤᱭᱩᱴ ᱢᱮ, ᱟᱢᱟᱜ ᱵᱟᱝ ᱢᱤᱭᱩᱴ ᱜᱮ ᱛᱟᱢᱟ᱾ ᱴᱷᱤᱠ, ᱢᱟ ᱨᱚᱲ ᱢᱮᱥᱮ ᱜᱚᱝᱠᱮ᱾ ᱦᱮᱸ ᱜᱚᱝᱠᱮ, ᱡᱟᱦᱟᱸᱭ ᱠᱟᱛᱷᱟᱢ ᱫᱚᱦᱚᱭ ᱛᱟᱦᱮᱸᱫ, ᱨᱚᱲ ᱢᱮ᱾ ᱦᱮᱞᱳ᱾ ᱦᱮᱸ, ᱟᱸᱡᱚᱢᱚᱜ ᱠᱟᱱᱟ, ᱢᱟ ᱨᱚᱲ ᱢᱮ᱾ ᱤᱧ ᱫᱚ ᱚᱱᱮ ᱡᱮ ᱡᱟᱦᱟᱸᱭ ᱜᱚᱝᱠᱮ ᱠᱟᱛᱷᱟᱭ ᱫᱚᱦᱚ ᱠᱮᱫᱟ ᱡᱮ ᱚᱱᱟ ᱰᱟᱸᱰᱚᱢ ᱵᱟᱨᱚᱱ, ᱱᱚᱣᱟ ᱠᱟᱛᱷᱟ ᱫᱚ ᱧᱮᱞ ᱢᱮ, ᱡᱩᱫᱤ ᱡᱟᱦᱟᱸᱭ ᱵᱟᱭ ᱵᱩᱡᱷᱟᱹᱣᱟ ᱠᱟᱛᱷᱟ ᱛᱮ, ᱛᱟᱦᱞᱮ ᱩᱱᱤ ᱫᱚ ᱪᱮᱫ ᱞᱮᱠᱟ ᱠᱟᱛᱮ ᱵᱚᱱ ᱵᱩᱡᱷᱟᱹᱣ ᱮᱭᱟ? ᱩᱱᱤ ᱜᱚᱝᱠᱮ ᱜᱮ ᱤᱧ ᱠᱩᱠᱞᱤᱧ ᱫᱚᱦᱚᱭᱮᱫᱟ ᱩᱱᱤ ᱴᱷᱮᱱ ᱜᱮ᱾ ᱠᱟᱛᱷᱟ ᱛᱮ ᱡᱟᱦᱟᱸᱭ ᱵᱟᱭ ᱵᱩᱡᱷᱟᱹᱜᱼᱟ, ᱟᱛᱳ ᱥᱳᱞᱳ ᱟᱱᱟ ᱠᱷᱚᱱ ᱡᱚᱛᱚ ᱦᱚᱲᱟᱜ ᱠᱟᱛᱷᱟ ᱛᱮ ᱵᱟᱭ ᱵᱩᱡᱷᱟᱹᱜᱼᱟ, ᱛᱟᱦᱞᱮ ᱩᱱᱤ ᱪᱮᱫ ᱞᱮᱠᱟ ᱠᱟᱛᱮ ᱩᱱᱤ ᱵᱩᱡᱷᱟᱹᱣ ᱞᱟᱜᱟᱜᱼᱟ? ᱩᱱᱤ ᱜᱚᱝᱠᱮ ᱴᱷᱮᱱ ᱠᱟᱛᱷᱟᱧ ᱫᱚᱦᱚᱭᱮᱫᱟ, ᱡᱟᱦᱟᱸᱭ ᱱᱤᱛᱚᱜ ᱰᱟᱸᱰᱚᱢ ᱵᱟᱨᱚᱱ ᱡᱟᱦᱟᱸᱭ ᱢᱮᱱ ᱠᱮᱫᱟ᱾ ᱵᱟᱯᱤ ᱜᱚᱝᱠᱮ, ᱠᱟᱛᱷᱟ ᱟᱢ ᱴᱷᱮᱱ ᱜᱮ᱾ ᱢᱤᱭᱩᱴ ᱦᱟᱭ ᱛᱟᱢ ᱦᱟᱸᱜ, ᱦᱳᱭ᱾ ᱦᱳᱭ, 7ᱴᱟ᱾ ᱦᱮᱞᱳ, 7ᱴᱟ ᱫᱟ ᱛᱚ? ᱦᱮᱞᱳ᱾ ᱦᱮᱸ, ᱟᱸᱡᱚᱢᱚᱜ ᱠᱟᱱᱟ᱾ ᱟᱸᱡᱚᱢᱚᱜ ᱠᱟᱱᱟ? ᱢᱮᱱᱫᱟᱹᱧ ᱵᱟᱭ ᱵᱩᱡᱷᱟᱹᱜᱼᱟ, ᱢᱟᱹᱱᱢᱤ ᱨᱮ ᱡᱚᱛᱚ ᱠᱚ ᱵᱩᱡᱷᱟᱹᱜ ᱠᱟᱱᱟ᱾ ᱵᱤᱨ ᱨᱮᱱ, ᱦᱮᱸ, ᱢᱮᱱᱫᱟᱹᱧ ᱵᱤᱨ ᱨᱮᱱ ᱡᱟᱱᱣᱟᱨ ᱠᱚ ᱵᱩᱡᱷᱟᱹᱜ ᱠᱟᱱᱟ, ᱢᱟᱹᱱᱢᱤ ᱵᱟᱭ ᱵᱩᱡᱷᱟᱹᱜᱼᱟ᱾ ᱵᱟᱭ ᱵᱩᱡᱷᱟᱹᱜᱼᱟ, ᱱᱚᱝᱠᱟ ᱞᱮᱠᱟ ᱫᱚ ᱵᱟᱝ ᱠᱟᱱᱟ᱾ ᱟᱢᱟᱜ ᱢᱮᱱᱛᱮ ᱵᱟᱭ ᱵᱩᱡᱷᱟᱹᱜ ᱠᱟᱱᱟ, ᱟᱨ ᱚᱱᱟ ᱮᱴᱟᱜ ᱦᱚᱲ ᱵᱩᱡᱷᱟᱹᱣ ᱦᱩᱭᱩᱜᱼᱟ, ᱩᱱᱤᱭᱟᱜ ᱛᱮ ᱵᱟᱝ, ᱟᱨ ᱢᱤᱫᱴᱟᱝ ᱪᱮᱥᱴᱟ ᱨᱮ ᱛᱟᱦᱮᱱ ᱦᱩᱭᱩᱜᱼᱟ᱾ ᱨᱟᱵᱟᱨᱴ ᱵᱨᱩᱥ ᱜᱩᱦᱟᱹ ᱨᱮ ᱛᱟᱦᱮᱸ ᱠᱟᱛᱮ ᱡᱩᱫᱽᱫᱷᱚ, ᱤᱝᱨᱮᱡᱽ ᱠᱚ ᱴᱷᱮᱱ ᱦᱟᱨᱟᱣ ᱞᱮᱱᱟ, ᱩᱱ ᱡᱚᱠᱷᱚᱱ ᱨᱟᱵᱟᱨᱴ ᱵᱨᱩᱥ ᱜᱩᱦᱟᱹ ᱨᱮ ᱵᱚᱞᱚ ᱠᱟᱛᱮ ᱢᱤᱫᱴᱟᱝ ᱢᱟᱠᱚᱲᱥᱟ ᱵᱟᱨ ᱵᱟᱨ ᱴᱨᱟᱭ ᱠᱟᱛᱮ, ᱦᱮᱞᱳ᱾ ᱦᱮᱸ, ᱟᱸᱡᱚᱢᱮᱫ ᱜᱤᱭᱟᱹᱧ᱾ ᱢᱮᱱᱫᱟᱹᱧ Robert Bruce try again, try again ᱛᱮ ᱵᱟᱨ ᱵᱟᱨ ᱛᱮ ᱥᱟᱛ ᱵᱟᱨ ᱧᱩᱨ ᱞᱮᱱᱟ, ᱟᱴ ᱵᱟᱨ ᱨᱮ ᱩᱱᱤ ᱜᱩᱦᱟᱹ ᱠᱷᱚᱱ ᱩᱱᱤ ᱢᱟᱠᱚᱲᱥᱟ ᱪᱮᱛᱟᱱᱮ ᱨᱟᱠᱟᱵ ᱞᱮᱱᱟ᱾ ᱥᱮᱨᱚᱠᱚᱢ ᱩᱱᱤ ᱵᱟᱨ ᱵᱟᱨ ᱵᱩᱡᱷᱟᱹᱣ ᱤᱫᱤ ᱦᱩᱭᱩᱜᱼᱟ᱾ ᱢᱟᱹᱱᱢᱤ ᱜᱮᱠᱚ ᱵᱟᱹᱲᱤᱡᱟ, ᱢᱟᱹᱱᱢᱤ ᱜᱮᱠᱚ ᱵᱩᱡᱷᱟᱹᱣ ᱫᱟᱲᱮᱭᱟᱠᱚᱣᱟ, ᱮᱴᱟᱜ ᱦᱚᱲ ᱫᱚ ᱵᱟᱭ ᱵᱩᱡᱷᱟᱹᱣ ᱫᱟᱲᱮᱭᱟᱠᱚᱣᱟ᱾ ᱦᱮᱸ, ᱚᱱᱟ ᱠᱟᱛᱷᱟ ᱫᱚ ᱴᱷᱤᱠ ᱜᱮᱢ ᱢᱮᱱᱫᱟ᱾ ᱛᱚ ᱜᱚᱝᱠᱮ, ᱚᱱᱟ ᱵᱟᱝ ᱦᱩᱭᱩᱜ ᱠᱟᱱ ᱠᱷᱟᱹᱛᱤᱨ ᱛᱮᱜᱮ ᱛᱚ ᱰᱟᱸᱰᱚᱢ ᱵᱟᱨᱚᱱ ᱫᱚ ᱦᱩᱭᱩᱜ ᱠᱟᱱᱟ᱾ ᱰᱟᱸᱰᱚᱢ ᱵᱟᱨᱚᱱ ᱠᱟᱛᱮ ᱚᱱᱟ ᱫᱚ ᱢᱩᱞ ᱚᱱᱟᱨᱮ ᱥᱚᱢᱟᱫᱷᱟᱱ ᱫᱟᱲᱮᱭᱟᱜ ᱠᱤ? ᱢᱤᱫ ᱦᱚᱲ ᱰᱟᱸᱰᱚᱢ ᱞᱮᱠᱷᱟᱱ, ᱵᱟᱨᱚᱱ ᱞᱮᱠᱷᱟᱱ, ᱵᱟᱨ ᱞᱮᱠᱷᱟᱱ ᱩᱱᱤ ᱟᱢᱟᱜ ᱥᱚᱡᱷᱮ ᱨᱟᱥᱛᱟ ᱥᱮ ᱥᱚᱢᱟᱫᱷᱟᱱ ᱨᱟᱥᱛᱟ ᱦᱩᱭᱩᱜ ᱛᱟᱢᱟ ᱠᱤ? ᱵᱟᱝ ᱦᱩᱭᱩᱜ ᱛᱟᱢᱟ᱾ ᱟᱛᱳ ᱠᱷᱚᱱᱮ ᱪᱷᱩᱰᱟᱹᱨ ᱮᱱᱟ, ᱮᱴᱟᱜ ᱥᱮᱫ ᱮ ᱛᱟᱲᱟᱢ ᱠᱮᱫᱟ᱾ ᱟᱫᱚ ᱜᱚᱝᱠᱮ, ᱠᱳᱨᱴ ᱠᱚᱨᱮ ᱡᱟᱦᱟᱸ ᱞᱮᱠᱟ, ᱟᱫᱚ ᱜᱚᱝᱠᱮ, ᱟᱫᱟᱞᱚᱛ ᱠᱚᱨᱮ ᱦᱚᱸ ᱛᱚ ᱰᱟᱸᱰᱚᱢ ᱵᱟᱨᱚᱱ ᱯᱷᱟᱭᱤᱱ ᱠᱚᱢᱟ ᱢᱮᱱᱟᱜ ᱟᱠᱟᱫ ᱫᱚ, ᱡᱮᱦᱮᱞ ᱠᱚᱢᱟ ᱢᱮᱱᱟᱜ ᱟᱠᱟᱫ ᱫᱚ, ᱛᱟᱦᱚᱞᱮ ᱚᱱᱟ ᱠᱚᱫᱚ ᱪᱮᱫ ᱞᱮᱠᱟ ᱵᱟᱫ ᱜᱤᱰᱤ ᱜᱟᱱᱚᱜᱼᱟ? ᱦᱮᱸ, ᱥᱚᱝᱵᱤᱫᱷᱟᱱ ᱨᱮ ᱚᱱᱟ ᱯᱟᱱᱤᱥᱢᱮᱱᱴ ᱢᱮᱱᱟᱜᱼᱟ, ᱠᱤᱱᱛᱩ ᱩᱱᱤ ᱥᱚᱢᱟᱡᱽ ᱠᱷᱚᱱ ᱫᱚ ᱵᱟᱝᱠᱚ ᱵᱚᱦᱤᱥᱠᱟᱨᱮ ᱠᱟᱱᱟ᱾ ᱟᱯᱮ ᱧᱮᱞ ᱯᱮ ᱢᱟ, ᱟᱵᱚ ᱥᱟᱱᱛᱟᱲ ᱫᱚ ᱥᱚᱢᱟᱡᱽ ᱠᱷᱚᱱ ᱵᱚᱱ ᱵᱚᱦᱤᱥᱠᱟᱨ ᱠᱮᱫᱮᱭᱟ, ᱠᱤᱱᱛᱩ ᱩᱱᱠᱩ ᱫᱚ ᱥᱚᱢᱟᱡᱽ ᱠᱷᱚᱱ ᱫᱚ ᱵᱟᱠᱚ ᱵᱚᱦᱤᱥᱠᱟᱨᱮ ᱠᱟᱱᱟ᱾ ᱱᱤᱭᱟᱹ ᱨᱮᱱᱟᱜ ᱰᱤᱯᱷᱟᱨᱮᱱᱥ ᱢᱮᱱᱟᱜᱼᱟ᱾ ᱟᱫᱚ ᱚᱸᱰᱮ ᱫᱚ ᱢᱟᱱᱮ ᱯᱷᱟᱭᱤᱱ ᱮᱢ ᱮᱫᱟᱭ ᱥᱮ, ᱡᱩᱫᱤ ᱱᱚᱰᱮ ᱦᱚᱸ ᱚᱱᱠᱟ ᱯᱷᱟᱭᱤᱱ ᱮ ᱮᱢᱟᱭ, ᱛᱚᱵᱮ ᱢᱟᱛᱚ ᱩᱱᱤ ᱥᱚᱢᱟᱡᱽ ᱠᱷᱚᱱᱟᱜ ᱵᱟᱠᱚ ᱚᱪᱚᱜ ᱮᱭᱟ ᱛᱚ᱾ ᱵᱟ, ᱟᱫᱚ ᱠᱚ ᱰᱟᱸᱰᱚᱢ ᱵᱟᱨᱚᱱ ᱠᱚ ᱟᱵᱟᱨ ᱡᱟᱦᱟᱸ ᱤᱭᱟᱹ ᱟᱵᱟᱨ ᱠᱚ ᱵᱟᱲ ᱦᱚᱸᱠᱚ ᱵᱟᱲᱮᱫ ᱠᱚᱣᱟ, ᱧᱮᱞᱚᱜ ᱠᱟᱱᱟ ᱵᱟᱝ? ᱵᱟᱝᱟ, ᱚᱱᱟ ᱫᱚ ᱩᱱ ᱚᱠᱛᱚ ᱜᱮ ᱡᱚᱠᱷᱚᱱ ᱩᱱᱤ ᱠᱟᱛᱷᱟ ᱵᱟᱭ ᱵᱟᱛᱟᱣ ᱮᱫᱟᱭ, ᱢᱮᱱᱠᱷᱟᱱ ᱡᱟᱦᱟᱸ ᱞᱮᱠᱟ ᱥᱚᱝᱵᱤᱫᱷᱟᱱ ᱨᱮᱱᱟᱜ ᱠᱟᱛᱷᱟ ᱫᱚᱭ ᱵᱟᱛᱟᱣ ᱮᱫᱟ, ᱩᱱᱤ ᱯᱷᱟᱭᱤᱱ ᱮ ᱮᱢᱚᱜ ᱠᱟᱱᱟᱭ᱾ ᱛᱟᱨᱯᱚᱨᱮ ᱦᱟᱸᱜ ᱫᱚᱥᱟᱨ, ᱦᱳᱭ, ᱦᱳᱭ, ᱱᱚᱣᱟ ᱠᱟᱛᱷᱟ ᱵᱚᱱ ᱠᱞᱤᱭᱟᱨ ᱞᱮᱜᱮ, ᱟᱫᱚ ᱫᱚᱥᱟᱨ ᱠᱟᱛᱷᱟ ᱨᱤᱧ ᱦᱤᱡᱩᱜ ᱠᱟᱱᱟ᱾ ᱢᱮᱱᱫᱟᱹᱧ ᱮᱴᱟᱜ ᱡᱟᱹᱛᱤ ᱠᱚᱫᱚ ᱠᱤᱱᱛᱩ ᱵᱟᱝᱠᱚ ᱵᱚᱦᱤᱥᱠᱟᱨᱮᱫ ᱠᱚᱣᱟ, ᱩᱱᱠᱩ ᱫᱚ ᱦᱮᱸ ᱜᱚᱝᱠᱮ, ᱮᱠᱵᱟᱨᱮ ᱵᱚᱦᱤᱥᱠᱟᱨ ᱫᱚ ᱵᱟᱠᱚ ᱵᱚᱦᱤᱥᱠᱟᱨᱮᱫ ᱠᱚᱣᱟ᱾ ᱟᱫᱚ ᱚᱱᱟ ᱞᱮᱠᱟᱛᱮ ᱡᱟᱦᱟᱸ ᱟᱠᱚᱣᱟᱜ ᱯᱷᱟᱭᱤᱱ ᱠᱟᱱᱟ, ᱚᱱᱟ ᱫᱚᱠᱚ ᱦᱟᱛᱟᱣ ᱮᱫᱟ ᱠᱚ, ᱡᱟᱦᱟᱸ ᱞᱮᱠᱟ ᱰᱟᱸᱰᱚᱢ ᱠᱟᱛᱷᱟᱴᱟᱜ ᱦᱤᱡᱩᱜ ᱠᱟᱱᱟ ᱦᱟᱸᱜ᱾ ᱟᱨ ᱥᱮᱠᱮᱱᱰ ᱠᱟᱛᱷᱟ ᱡᱟᱦᱟᱸ ᱵᱚᱱ ᱠᱟᱛᱷᱟᱜ ᱠᱟᱱ ᱛᱟᱦᱮᱸᱫ ᱠᱤᱪᱷᱩ ᱜᱷᱟᱹᱲᱤᱡ ᱞᱟᱦᱟᱨᱮ, ᱡᱷᱚᱛᱚ ᱦᱚᱲᱟᱜ ᱜᱮ ᱚᱱᱟ ᱠᱟᱛᱷᱟᱧ ᱟᱸᱡᱚᱢ ᱠᱮᱫᱟ ᱡᱮ ᱮᱴᱟᱜ ᱫᱷᱚᱨᱚᱢ ᱥᱮᱱ ᱱᱚᱣᱟ ᱠᱷᱟᱹᱛᱤᱨ ᱜᱮᱠᱚ ᱪᱟᱞᱟᱜ ᱠᱟᱱᱟ, ᱡᱟᱦᱟᱸ ᱫᱚ ᱟᱵᱚᱣᱟᱜ ᱱᱚᱰᱮ ᱨᱩᱢ ᱢᱮᱱᱟᱜ ᱟᱠᱟᱫᱟ, ᱩᱵ ᱠᱚ ᱟᱲᱟᱜ ᱠᱟᱛᱮ ᱫᱚᱢᱮ ᱠᱚ ᱤᱭᱟᱹ ᱵᱟᱲᱟᱭᱮᱫᱟ᱾ ᱠᱤᱱᱛᱩ ᱚᱱᱟ ᱤᱥᱟᱹᱭ ᱨᱮᱦᱚᱸᱧ ᱧᱮᱞ ᱟᱠᱟᱫᱟ, ᱠᱷᱨᱤᱥᱴᱟᱱ ᱨᱮᱦᱚᱸ, ᱚᱸᱰᱮ ᱦᱚᱸ ᱠᱤᱱᱛᱩ ᱠᱚ ᱨᱩᱢᱩᱜ ᱠᱟᱱᱟ, ᱚᱸᱰᱮ ᱦᱚᱸ ᱩᱵ ᱠᱚ ᱤᱭᱟᱹ ᱠᱟᱛᱮᱫ ᱠᱚ ᱰᱟᱹᱱ ᱠᱚᱠᱚ ᱩᱰᱩᱝᱚᱜ ᱠᱟᱱᱟ᱾ ᱟᱭᱢᱟ ᱜᱟᱱ ᱚᱱᱠᱟ ᱯᱟᱥᱴᱟᱨᱟᱜ ᱵᱷᱤᱰᱤᱭᱳᱧ ᱧᱮᱞ ᱟᱠᱟᱫᱟ ᱤᱧ, ᱤᱭᱩᱴᱤᱭᱩᱵᱽ ᱨᱮ ᱢᱮᱱᱟᱜ ᱟᱠᱟᱫᱟ ᱱᱤᱛ ᱦᱚᱸ᱾ ᱮᱱᱠᱷᱟᱱ ᱮᱠᱡᱟᱠᱴᱞᱤ ᱚᱱᱟ ᱠᱷᱟᱹᱛᱤᱨ ᱫᱚ ᱵᱟᱹᱧ ᱢᱚᱱᱮᱭᱮᱫᱟ ᱤᱧ ᱫᱚ, ᱪᱮᱫᱟᱜ ᱥᱮ ᱟᱠᱚᱣᱟᱜ ᱨᱮᱦᱚᱸ ᱚᱱᱟ ᱥᱚᱢᱚᱥᱥᱟᱧ ᱧᱮᱞ ᱟᱠᱟᱫᱟ᱾ ᱢᱟᱥᱮ ᱱᱚᱣᱟ ᱪᱮᱛᱟᱱ ᱨᱮ ᱚᱠᱚᱭ ᱠᱚ ᱪᱮᱫ ᱠᱚ ᱦᱟᱸᱜ ᱵᱚᱱ ᱢᱮᱱᱫᱟ ᱜᱚᱢᱠᱮ ᱠᱚ? ᱦᱚᱸ, ᱦᱮᱞᱳ᱾ ᱦᱮᱸ ᱜᱚᱢᱠᱮ, ᱱᱟᱥᱮᱱᱟᱜ ᱩᱯᱨᱩᱢ ᱮᱢ ᱠᱟᱛᱮᱫ ᱮᱢ ᱞᱟᱹᱭ ᱞᱮᱠᱷᱟᱱ ᱟᱹᱰᱤ ᱵᱮᱥ ᱵᱩᱡᱷᱟᱹᱜᱼᱟ᱾ ᱦᱚᱸ, ᱟᱹᱞᱤᱧ ᱳᱰᱤᱥᱟ ᱢᱚᱭᱩᱨᱵᱷᱚᱸᱡᱽ ᱠᱷᱚᱱ ᱞᱤᱧ ᱞᱟᱹᱭᱮᱫᱼᱟ᱾ ᱦᱮᱸ᱾ ᱵᱩᱫᱷᱤᱭᱟ ᱥᱚᱨᱮᱱ᱾ ᱦᱮᱸ ᱜᱚᱢᱠᱮ, ᱢᱟ᱾ ᱦᱮᱸ᱾ ᱟᱹᱞᱤᱧ ᱞᱤᱧ ᱞᱟᱹᱭᱮᱫᱼᱟ, ᱡᱟᱦᱟᱱᱟᱜ ᱫᱷᱚᱨᱚᱢ ᱪᱟᱞᱟᱜ ᱠᱟᱱᱟ, ᱟᱫᱚ ᱩᱱᱠᱩ ᱫᱚ ᱢᱮᱱ ᱠᱟᱨᱚᱱ ᱦᱩᱭᱩᱜ ᱠᱟᱱᱟ, ᱩᱱᱠᱩ ᱫᱚ ᱚᱱᱠᱟ ᱨᱩᱣᱟᱹ ᱦᱟᱹᱥᱩ ᱠᱷᱟᱹᱛᱤᱨ ᱩᱱᱠᱩ ᱫᱚ ᱤᱥᱟᱹᱭ ᱫᱷᱚᱨᱚᱢ ᱫᱚᱠᱚ ᱪᱟᱞᱟᱜ ᱠᱟᱱᱟ᱾ ᱟᱨ ᱵᱟᱝᱠᱷᱟᱱ ᱚᱱᱠᱟ ᱤᱥᱟᱹᱭ ᱫᱷᱚᱨᱚᱢ ᱪᱟᱞᱟᱜ ᱦᱚᱲ ᱫᱚ ᱵᱟᱝ ᱠᱟᱱᱟ ᱩᱱᱠᱩ ᱠᱚᱫᱚ᱾ ᱟᱹᱞᱤᱧᱟᱜ ᱢᱚᱱᱮ ᱫᱚ ᱚᱱᱟᱭ ᱞᱟᱹᱭᱮᱫ ᱛᱟᱹᱞᱤᱧᱟ᱾ ᱛᱟᱦᱚᱞᱮ ᱜᱚᱢᱠᱮ, ᱚᱱᱟ ᱨᱮᱦᱚᱸ ᱠᱩᱠᱞᱤ ᱛᱮᱭᱟᱨᱚᱜ ᱠᱟᱱᱟ ᱡᱮ ᱨᱩᱣᱟᱹ ᱦᱟᱹᱥᱩ ᱚᱱᱟ ᱫᱷᱚᱨᱚᱢ ᱨᱮ ᱪᱟᱞᱟᱣ ᱠᱟᱛᱮ ᱦᱚᱸᱛᱚ ᱨᱩᱣᱟᱹ ᱦᱟᱹᱥᱩ ᱢᱟ ᱢᱮᱱᱟᱜ ᱟᱠᱟᱫ ᱜᱮᱭᱟ᱾ ᱟᱨ ᱡᱮ ᱚᱱᱟ ᱫᱷᱚᱨᱚᱢ ᱨᱮᱢ ᱪᱟᱞᱟᱣ ᱞᱮᱱᱠᱷᱟᱱ ᱨᱩᱣᱟᱹ ᱦᱟᱹᱥᱩ ᱵᱟᱝ ᱛᱟᱦᱮᱱᱟ, ᱵᱟᱠᱚ ᱜᱩᱡᱩᱜᱼᱟ, ᱚᱱᱠᱟ ᱢᱟᱛᱚ ᱵᱟᱝ ᱜᱮ᱾ ᱧᱮᱞ ᱢᱮ, ᱚᱱᱟ ᱫᱷᱚᱨᱚᱢ ᱨᱮᱦᱚᱸ ᱠᱚ ᱨᱩᱣᱟᱹ ᱦᱟᱹᱥᱩᱜ ᱠᱟᱱ ᱜᱮᱭᱟ᱾ ᱛᱟᱦᱚᱞᱮ ᱱᱚᱣᱟ ᱫᱚ ᱦᱩᱭ ᱫᱟᱲᱮᱭᱟᱜᱼᱟ ᱡᱮ ᱟᱠᱚᱣᱟᱜ ᱢᱟᱭᱤᱱᱰ ᱥᱮᱴ ᱚᱱᱠᱟ ᱵᱷᱟᱵᱛᱮ ᱠᱚᱵᱷᱟᱨᱮᱡᱽ ᱮᱫᱟᱭ᱾ ᱦᱮᱸ ᱵᱩᱫᱷᱤᱭᱟ ᱜᱚᱢᱠᱮ, ᱢᱟ ᱞᱟᱹᱭ ᱢᱮ᱾ ᱦᱮᱞᱳ᱾ ᱦᱮᱸ, ᱟᱸᱡᱚᱢᱚᱜ ᱠᱟᱱᱟ᱾ ᱦᱮᱸ, ᱢᱟ ᱫᱩᱥᱨᱟᱹ ᱞᱟᱹᱭ ᱢᱮᱥᱮ᱾ ᱞᱟᱹᱭᱫᱟᱹᱧ, ᱡᱟᱦᱟᱸ ᱦᱟᱸᱜ ᱟᱢᱮᱢ ᱠᱟᱨᱚᱱᱮᱢ ᱥᱟᱵ ᱨᱟᱠᱟᱵ ᱠᱮᱫᱟ, ᱡᱟᱦᱟᱸ ᱛᱮᱛᱮᱫ ᱮᱢ ᱥᱟᱵ ᱨᱟᱠᱟᱵ ᱠᱮᱫᱟ, ᱚᱱᱟ ᱫᱚ ᱦᱩᱭᱩᱜ ᱠᱟᱱᱟ ᱨᱩᱣᱟᱹ ᱦᱟᱹᱥᱩ ᱠᱷᱟᱹᱛᱤᱨ ᱠᱚ ᱪᱟᱞᱟᱜ ᱠᱟᱱᱟ ᱠᱚ᱾ ᱤᱧ ᱫᱚ ᱵᱟᱹᱧ ᱢᱚᱱᱮᱭᱮᱫᱟ ᱡᱮ ᱨᱩᱣᱟᱹ ᱦᱟᱹᱥᱩ ᱠᱷᱟᱹᱛᱤᱨ ᱠᱚ ᱪᱟᱞᱟᱜᱼᱟ᱾ ᱟᱫᱚ ᱠᱟᱨᱚᱱ ᱚᱱᱟ ᱫᱷᱚᱨᱚᱢ ᱨᱮᱦᱚᱸ ᱛᱚ ᱨᱩᱣᱟᱹ ᱦᱟᱹᱥᱩ ᱢᱟ ᱢᱮᱱᱟᱜ ᱟᱠᱟᱫᱟ᱾ ᱤᱥᱟᱹᱭ ᱫᱷᱚᱨᱚᱢ ᱞᱮᱱᱠᱷᱟᱱ ᱠᱚ ᱨᱩᱣᱟᱹ ᱦᱟᱹᱥᱩ ᱵᱟᱹᱪᱩᱜ ᱟᱠᱟᱫᱟ, ᱥᱮ ᱤᱥᱟᱹᱭ ᱫᱷᱚᱨᱚᱢ ᱨᱮ ᱵᱟᱝ ᱠᱚ ᱜᱩᱡᱩᱜᱼᱟ ᱦᱚᱲ, ᱚᱱᱠᱟᱱᱟᱜ ᱢᱟᱛᱚ ᱵᱟᱝ ᱜᱮ᱾ ᱦᱮᱸ, ᱵᱟᱝ, ᱚᱱᱟ ᱦᱚᱸ ᱢᱮᱱᱟᱜ ᱜᱮᱭᱟ᱾ ᱦᱳᱭ᱾ ᱟᱫᱚ ᱨᱩᱣᱟᱹ ᱦᱟᱹᱥᱩ ᱫᱚ ᱡᱚᱛᱚ ᱫᱷᱚᱨᱚᱢ ᱨᱮᱜᱮ ᱢᱮᱱᱟᱜ ᱜᱮᱭᱟ᱾ ᱟᱫᱚ ᱢᱮᱱ ᱦᱩᱭᱩᱜ ᱠᱟᱱᱟ, ᱟᱵᱚ ᱥᱟᱱᱛᱟᱲ ᱡᱟᱹᱛᱤ ᱨᱮ ᱦᱤᱸᱥᱟᱹ ᱥᱩᱭᱟᱹ ᱡᱟᱹᱥᱛᱤ ᱢᱮᱱᱟᱜ ᱛᱟᱵᱚᱱᱟ᱾ ᱚᱱᱟ ᱦᱤᱸᱥᱟᱹ ᱥᱩᱭᱟᱹ ᱡᱟᱹᱥᱛᱤ ᱠᱷᱟᱹᱛᱤᱨ ᱜᱮ ᱟᱵᱚ ᱥᱟᱱᱛᱟᱲ ᱫᱚ ᱮᱴᱟᱜ ᱫᱷᱚᱨᱚᱢ ᱥᱮᱱ ᱠᱚ ᱞᱟᱦᱟᱜ ᱠᱟᱱᱟ ᱠᱚ᱾ ᱮᱴᱟᱜ ᱫᱷᱚᱨᱚᱢ ᱨᱮᱦᱚᱸ ᱦᱤᱥᱟᱹ ᱥᱩᱭᱟᱹ ᱫᱚ ᱢᱮᱱᱟᱜ ᱟᱠᱟᱫᱟ᱾ ᱡᱩᱫᱤᱢ ᱱᱳᱴᱤᱥᱟ, ᱦᱚᱭᱛᱳ ᱚᱠᱟᱨᱮ ᱠᱚᱢ ᱚᱠᱟᱨᱮ ᱡᱟᱹᱥᱛᱤ, ᱚᱱᱟ ᱫᱚᱧ ᱵᱟᱛᱟᱣᱟ, ᱠᱤᱱᱛᱩ ᱵᱟᱹᱪᱩᱜ ᱟᱠᱟᱫᱟ, ᱱᱚᱣᱟ ᱫᱚ ᱵᱟᱹᱧ ᱵᱟᱛᱟᱣ ᱮᱫᱟ᱾ ᱢᱮᱱᱟᱜ ᱟᱠᱟᱫᱟ᱾ ᱟᱫᱚ ᱟᱵᱚ ᱥᱟᱱᱛᱟᱲ ᱥᱚᱢᱟᱡᱽ ᱡᱟᱦᱟᱸ ᱞᱮᱠᱟ ᱡᱟᱹᱥᱛᱤ ᱢᱮᱱᱟᱜᱼᱟ, ᱠᱤᱱᱛᱩ ᱮᱴᱟᱜ ᱫᱷᱚᱨᱚᱢ ᱨᱮᱫᱚ ᱚᱱᱠᱟ ᱡᱟᱹᱥᱛᱤ ᱵᱟᱹᱱᱩᱜ ᱟᱠᱟᱫᱼᱟ᱾ ᱚᱱᱟ ᱠᱷᱟᱹᱛᱤᱨ ᱦᱚᱲ ᱚᱱᱛᱮ ᱠᱚ ᱪᱟᱞᱟᱜ ᱠᱟᱱᱟ ᱡᱟᱹᱥᱛᱤ᱾ ᱴᱷᱤᱠ, ᱴᱷᱤᱠ᱾ ᱟᱨ ᱢᱤᱫᱴᱟᱝ ᱱᱚᱣᱟ ᱦᱚᱸ ᱧᱮᱞ ᱟᱠᱟᱱᱟ ᱜᱚᱝᱠᱮ, ᱡᱟᱹᱥᱛᱤ ᱠᱟᱭᱛᱮ ᱢᱟᱭᱤᱱᱰ ᱣᱟᱥ ᱠᱟᱛᱮᱫ ᱦᱚᱸᱠᱚ ᱤᱫᱤ ᱠᱚ ᱜᱮᱭᱟ ᱠᱚ᱾ ᱡᱟᱦᱟᱸ ᱞᱮᱠᱟ ᱠᱚ ᱞᱟᱹᱭ ᱟᱠᱚᱣᱟ, "ᱱᱚᱣᱟ ᱨᱮᱯᱮ ᱦᱮᱡ ᱞᱮᱱᱠᱷᱟᱱ ᱵᱮᱥ ᱮᱡᱩᱠᱮᱥᱚᱱ ᱞᱮ ᱮᱢᱟ ᱯᱮᱭᱟ, ᱱᱚᱣᱟ ᱨᱮᱯᱮ ᱦᱮᱡ ᱞᱮᱱᱠᱷᱟᱱ ᱦᱚᱸᱜᱼᱚᱭ ᱱᱚᱣᱟ ᱥᱩᱡᱳᱜᱽ ᱥᱩᱵᱤᱫᱷᱟ ᱠᱚᱯᱮ ᱧᱟᱢᱟ ᱯᱮ", ᱱᱚᱝᱠᱟ ᱦᱚᱸ ᱧᱮᱞ ᱟᱠᱟᱱᱟ᱾ ᱟᱨ ᱡᱚᱠᱷᱚᱱ ᱜᱮ ᱨᱩᱣᱟᱹ ᱦᱟᱹᱥᱩᱜ ᱟᱠᱚ ᱦᱚᱲ, ᱛᱚᱠᱷᱚᱱ ᱜᱮᱠᱚ ᱞᱟᱹᱭ ᱟᱠᱚᱣᱟ᱾ ᱚᱱᱟ ᱫᱚ ᱮᱠᱪᱩᱭᱮᱞ ᱨᱮ ᱟᱠᱚ ᱤᱫᱤ ᱞᱟᱹᱜᱤᱫ ᱢᱤᱫᱴᱟᱝ, ᱧᱮᱞ ᱟᱠᱟᱫ ᱛᱟᱠᱚᱣᱟᱹᱧ, ᱢᱤᱫᱴᱟᱝ ᱤᱭᱟᱹ ᱛᱟᱦᱮᱱ ᱛᱟᱠᱚᱣᱟ᱾ ᱦᱚᱭᱛᱳ ᱚᱱᱠᱟ ᱠᱚ ᱞᱟᱹᱭ ᱟᱠᱚᱣᱟ ᱡᱮ, "ᱱᱚᱣᱟ ᱫᱷᱚᱨᱚᱢ ᱨᱮᱯᱮ ᱦᱮᱡ ᱞᱮᱱᱠᱷᱟᱱ ᱨᱩᱣᱟᱹ ᱦᱟᱹᱥᱩ ᱯᱮ ᱵᱮᱥᱚᱜᱼᱟ", ᱮᱠᱪᱩᱭᱮᱞ ᱨᱮᱫᱚ ᱚᱱᱠᱟ ᱵᱟᱝ ᱦᱩᱭᱩᱜ ᱜᱮᱭᱟ᱾ ᱟᱢ ᱪᱮᱫᱠᱟᱢ ᱢᱚᱱᱮᱭᱮᱫᱟ ᱜᱚᱝᱠᱮ? ᱦᱚᱲᱟᱜ ᱵᱚᱦᱚᱜ ᱢᱟᱭᱤᱱᱰ ᱠᱚ ᱣᱟᱥᱟ, ᱵᱨᱮᱱ ᱠᱚ ᱣᱟᱥ ᱛᱟᱠᱚᱣᱟ᱾ ᱱᱤᱭᱟᱹ ᱜᱮ ᱛᱟᱠᱚ ᱩᱱᱠᱩᱣᱟᱜ ᱢᱩᱞ ᱩᱫᱽᱫᱮᱥᱥᱚ᱾ ᱟᱠᱚᱣᱟᱜ ᱡᱚᱱᱚᱥᱚᱝᱠᱷᱟ ᱠᱚ ᱵᱟᱹᱲᱛᱤᱭᱟ, ᱡᱚᱱᱚᱜᱚᱱ ᱨᱤᱞᱤᱡᱤᱭᱚᱱ ᱨᱮ ᱟᱠᱚ ᱠᱚ ᱚᱱᱟ ᱵᱟᱹᱲᱛᱤ ᱠᱚ ᱞᱟᱹᱜᱤᱫ ᱤᱥᱟᱹᱭ ᱫᱷᱚᱨᱚᱢ ᱥᱮᱫ ᱵᱮᱥᱤ ᱡᱟᱹᱥᱛᱤ ᱠᱟᱭᱛᱮ ᱵᱷᱩᱞ ᱵᱩᱡᱷᱟᱹᱣ ᱠᱟᱛᱮ ᱩᱱᱠᱩ ᱠᱚ ᱤᱫᱤ ᱠᱚᱣᱟ᱾ ᱥᱩᱫᱷᱩ ᱥᱟᱱᱛᱟᱲ ᱢᱟᱹᱱᱢᱤ ᱜᱮ ᱤᱥᱟᱹᱭ ᱫᱷᱚᱨᱚᱢ ᱨᱮᱠᱚ ᱪᱟᱞᱟᱜ ᱠᱟᱱᱟ, ᱮᱴᱟᱜ ᱡᱟᱹᱛᱤ ᱠᱚᱫᱚ ᱤᱥᱟᱹᱭ ᱫᱷᱚᱨᱚᱢ ᱨᱮ ᱵᱟᱠᱚ ᱪᱟᱞᱟᱜ ᱠᱟᱱᱟ᱾ ᱡᱟᱦᱟᱸᱭ ᱤᱥᱟᱹᱭ ᱨᱮ ᱢᱮᱱᱟᱜ ᱠᱚ ᱩᱱᱠᱩ ᱤᱥᱟᱹᱭ ᱨᱮᱜᱮ ᱠᱚ ᱛᱟᱦᱮᱱ ᱠᱟᱱᱟ, ᱟᱨ ᱮᱴᱟᱜ ᱡᱟᱹᱛᱤ ᱠᱚᱫᱚ ᱤᱥᱟᱹᱭ ᱨᱮᱫᱚ ᱵᱟᱠᱚ ᱪᱟᱞᱟᱜ ᱠᱟᱱᱟ᱾ ᱤᱧᱟᱹᱜ ᱢᱮᱫ ᱨᱮᱫᱚ ᱤᱱᱠᱟᱹ ᱵᱟᱹᱧ ᱧᱟᱢ ᱵᱟᱲᱟ ᱟᱠᱟᱫ ᱠᱚᱣᱟ᱾ ᱟᱫᱚ ᱟᱯᱮ ᱠᱚᱜᱮ ᱧᱮᱞ ᱟᱠᱟᱫ ᱠᱚ ᱠᱷᱟᱱ᱾ ᱮᱠᱵᱟᱨᱮ ᱱᱚᱣᱟ ᱫᱚ ᱴᱷᱤᱠᱮᱢ ᱞᱟᱹᱭ ᱠᱟᱫᱟ ᱜᱚᱝᱠᱮ᱾ ᱵᱟᱝᱟ, ᱵᱟᱝᱟ, ᱵᱟᱝᱟ ᱜᱚᱝᱠᱮ, ᱚᱱᱟ ᱫᱚ ᱮᱠᱪᱩᱭᱮᱞᱤ ᱮᱲᱮ ᱠᱟᱛᱷᱟ ᱠᱟᱱᱟ ᱚᱱᱟ ᱫᱚ᱾ ᱟᱹᱞᱤᱧ ᱞᱤᱧ ᱧᱮᱞ ᱟᱠᱟᱫ ᱠᱚᱣᱟ᱾ ᱦᱮᱸ ᱜᱚᱝᱠᱮ, ᱢᱟ ᱞᱟᱹᱭ ᱞᱮᱢ ᱟᱢ ᱯᱩᱨᱟᱹ᱾ ᱢᱤᱫ ᱜᱷᱟᱹᱲᱤ ᱜᱚᱝᱠᱮ, ᱯᱩᱨᱟᱹᱣ ᱦᱚᱪᱚᱣᱟᱭ ᱢᱮ᱾ ᱢᱮᱱᱟᱜ ᱠᱚᱣᱟ, ᱪᱟᱞᱟᱣ ᱠᱟᱱ ᱜᱮᱭᱟ ᱠᱚ᱾ ᱟᱯᱮ ᱯᱟᱨᱥᱮᱱᱴᱮᱡᱽ ᱯᱮ ᱧᱮᱞ ᱞᱮᱠᱷᱟᱱ 90% ᱦᱚᱲ ᱜᱮ ᱥᱟᱱᱛᱟᱲ ᱤᱥᱟᱹᱭ ᱠᱟᱱᱟ ᱠᱚ, ᱛᱚ 10% ᱦᱚᱲ ᱜᱮ ᱮᱴᱟᱜ ᱫᱷᱚᱨᱢᱚ ᱠᱷᱚᱱ ᱠᱚ ᱦᱮᱡ ᱟᱠᱟᱱᱟ᱾ ᱯᱟᱨᱥᱮᱱᱴᱮᱡᱽ ᱡᱩᱫᱤᱢ ᱧᱮᱞᱟ, ᱡᱟᱹᱥᱛᱤ ᱠᱟᱭᱛᱮ ᱱᱩᱠᱩ ᱜᱮ, ᱥᱟᱱᱛᱟᱲ ᱜᱮ ᱵᱮᱥᱤ ᱠᱚ ᱤᱭᱟᱹ ᱠᱟᱱᱟ᱾ ᱟᱨ ᱡᱟᱦᱟᱸᱭ ᱤᱥᱟᱹᱭ ᱠᱷᱚᱱ ᱢᱮᱱᱟᱜ ᱠᱚᱣᱟ, ᱩᱱᱠᱩ ᱫᱚ ᱤᱥᱟᱹᱭ ᱨᱮᱜᱮ ᱢᱮᱱᱟᱜ ᱠᱚᱣᱟ᱾ ᱤᱥᱟᱹᱭ ᱟᱣᱞᱟ ᱠᱚᱫᱚ ᱤᱥᱟᱹᱭ ᱜᱮ, ᱡᱟᱦᱟᱸᱭ ᱤᱥᱟᱹᱭ ᱯᱟᱨᱥᱮᱱᱴ, ᱢᱟᱱᱮ ᱡᱟᱦᱟᱸᱭ ᱤᱥᱟᱹᱭ ᱫᱷᱚᱨᱚᱢ ᱨᱮᱱ ᱦᱚᱲ ᱠᱟᱱᱟ ᱠᱚ, ᱩᱱᱠᱩ ᱫᱚ ᱤᱥᱟᱹᱭ ᱠᱷᱚᱱ ᱜᱮ ᱩᱱᱠᱩ ᱠᱚ ᱵᱟᱹᱲᱛᱤ ᱪᱟᱜ ᱠᱟᱱᱟ, ᱩᱱᱠᱩ ᱫᱚ ᱟᱞᱟᱫᱟ᱾ ᱠᱤᱱᱛᱩ ᱮᱴᱟᱜ ᱠᱟᱥᱴ ᱠᱷᱚᱱ ᱡᱚᱠᱷᱚᱱ ᱠᱚ ᱤᱥᱟᱹᱭ ᱠᱚ ᱪᱟᱞᱟᱜ ᱠᱟᱱᱟ, ᱚᱱᱟ ᱫᱚ ᱯᱚᱯᱩᱞᱟᱨ ᱫᱚ ᱵᱮᱥᱤ ᱜᱮ ᱢᱮᱱᱟᱜᱼᱟ, ᱡᱟᱹᱥᱛᱤ ᱠᱟᱭ ᱩᱱᱠᱩ ᱥᱟᱱᱛᱟᱲ ᱜᱮ᱾ ᱟᱯᱮ ᱧᱮᱞ ᱯᱮ᱾ ᱴᱷᱤᱠ ᱜᱮᱭᱟ, ᱵᱟᱯᱤ ᱜᱚᱢᱠᱮ, ᱢᱤᱫ ᱜᱷᱟᱹᱲᱤᱡ ᱛᱷᱤᱨ ᱞᱮᱱ ᱢᱮ᱾ ᱳᱰᱤᱥᱟ ᱠᱷᱚᱱᱟᱜ ᱡᱟᱦᱟᱸ ᱜᱚᱢᱠᱮ ᱞᱟᱹᱭᱮᱫ ᱛᱟᱦᱮᱸᱫ, ᱢᱟᱥᱮ ᱜᱚᱢᱠᱮ, ᱢᱟ ᱞᱟᱹᱭ ᱞᱮᱢ᱾ ᱟᱹᱞᱤᱧ ᱞᱤᱧ ᱧᱮᱞ ᱟᱠᱟᱫ ᱠᱚᱣᱟ, ᱡᱟᱦᱟᱸ ᱱᱚᱣᱟ ᱟᱵᱚ ᱨᱟᱩᱨᱠᱮᱞᱟ ᱨᱮᱱᱟᱜ, ᱨᱟᱩᱨᱠᱮᱞᱟ ᱨᱮ ᱡᱟᱦᱟᱸ ᱛᱤᱱᱟᱹᱜ ᱥᱟᱫᱽᱨᱤ ᱢᱮᱱᱟᱜ ᱠᱚᱣᱟ, ᱢᱟᱱᱮ ᱚᱫᱷᱤᱠᱟᱝᱥᱚ ᱩᱱᱠᱩ ᱡᱚᱛᱚ ᱤᱥᱟᱹᱭ ᱫᱷᱚᱨᱢᱚ ᱠᱚ ᱦᱟᱛᱟᱣ ᱟᱠᱟᱫ᱾ ᱡᱟᱦᱟᱸ ᱢᱤᱫᱴᱮᱱ ᱥᱟᱫᱽᱨᱤ ᱡᱟᱹᱛᱤ ᱢᱤᱫᱴᱮᱱ ᱢᱮᱱᱟᱜ ᱦᱮᱸ, ᱩᱱᱠᱩ ᱦᱚᱸ ᱟᱹᱫᱤᱵᱟᱹᱥᱤ ᱢᱩᱫᱽ ᱨᱮᱜᱮ ᱠᱚ ᱯᱟᱲᱟᱜ ᱟᱠᱚ, ᱢᱟᱱᱮ ᱡᱟᱦᱟᱸᱭ ᱡᱟᱹᱥᱛᱤ ᱠᱚ ᱨᱮᱸᱜᱮᱡ ᱱᱟᱪᱟᱨ ᱜᱮᱭᱟ ᱛᱚ, ᱯᱩᱭᱥᱟᱹ ᱠᱚ ᱵᱟᱝ ᱛᱟᱦᱮᱱ ᱛᱟᱠᱚᱣᱟ, ᱢᱟᱱᱮ ᱮᱡᱩᱠᱮᱥᱚᱱ ᱥᱤᱥᱴᱮᱢ ᱦᱚᱸ ᱠᱚᱢ ᱜᱮ ᱛᱟᱠᱚᱣᱟ, ᱩᱱᱟᱹᱜ ᱱᱚᱞᱮᱡᱽ ᱵᱟᱝ ᱛᱟᱦᱮᱱᱟ, ᱩᱱᱠᱩᱣᱟᱜ ᱢᱟᱭᱤᱱᱰ ᱣᱟᱥ ᱛᱮ ᱟᱹᱰᱤ ᱵᱮᱥᱚᱜ ᱛᱟᱠᱚᱣᱟ ᱟᱨ ᱪᱮᱫ᱾ ᱠᱤᱱᱛᱩ ᱡᱟᱦᱟᱸᱭ ᱠᱮᱴᱮᱡ ᱠᱮᱴᱮᱡ ᱡᱟᱹᱛᱤ, ᱡᱟᱦᱟᱸ ᱯᱩᱭᱥᱟᱹ ᱠᱟᱹᱣᱰᱤ ᱛᱮᱠᱚ ᱮᱰᱵᱷᱟᱱᱥ ᱜᱮᱭᱟ, ᱚᱱᱠᱟᱱ ᱠᱚ ᱫᱚ ᱟᱹᱰᱤ ᱠᱚᱢ ᱛᱟᱦᱮᱱᱟᱠᱚ᱾ ᱟᱫᱚ ᱱᱚᱣᱟ ᱫᱚ ᱟᱹᱞᱤᱧ ᱫᱚᱞᱤᱧ ᱞᱟᱹᱭᱟ, ᱱᱚᱣᱟ ᱫᱚ ᱢᱟᱭᱤᱱᱰ ᱣᱟᱥ ᱠᱷᱟᱹᱛᱤᱨ ᱦᱚᱸᱠᱚ ᱤᱫᱤᱭᱮᱫ ᱠᱚᱣᱟ, ᱟᱨ ᱱᱚᱣᱟ ᱨᱩᱣᱟᱹ ᱦᱟᱹᱥᱩ ᱠᱷᱟᱹᱛᱤᱨ ᱛᱮᱦᱚᱸ ᱦᱚᱲ ᱠᱚ ᱪᱟᱞᱟᱜ ᱠᱟᱱ ᱜᱮᱭᱟ᱾ ᱱᱚᱣᱟ ᱡᱮ ᱢᱟᱭᱤᱱᱰ ᱣᱟᱥ ᱥᱩᱢᱩᱝ ᱛᱮ ᱫᱚ ᱚᱱᱠᱟ ᱫᱚ ᱵᱟᱝ ᱠᱟᱱᱟ, ᱢᱟᱱᱮ ᱵᱟᱱᱟᱨ ᱯᱟᱦᱴᱟ ᱛᱮᱜᱮ ᱤᱥᱟᱹᱭ ᱫᱷᱚᱨᱚᱢ ᱥᱮᱱ ᱠᱚ ᱪᱟᱞᱟᱜ ᱠᱟᱱᱟ ᱠᱚ᱾ ᱦᱳᱭ, ᱚᱱᱮ ᱚᱱᱟ ᱢᱤᱫᱴᱟᱝ ᱡᱟᱭᱜᱟ ᱨᱮᱜᱮ ᱦᱤᱡᱩᱜ ᱠᱟᱱᱟ ᱦᱟᱸᱜ, ᱡᱟᱦᱟᱸ ᱞᱮᱠᱟ ᱫᱚ ᱟᱢ ᱞᱟᱹᱭ ᱠᱮᱫᱟ ᱢᱟᱭᱤᱱᱰ ᱣᱟᱥ᱾ ᱟᱫᱚ ᱦᱚᱸᱜᱼᱚᱭ ᱢᱤᱫ ᱦᱚᱲᱮ ᱨᱩᱣᱟᱹᱜ ᱠᱟᱱᱟᱭ, ᱩᱱᱤ ᱦᱟᱸᱜ ᱡᱟᱦᱟᱸ ᱞᱮᱠᱟ ᱢᱤᱫᱴᱟᱝ ᱢᱮᱱᱟᱭᱟ ᱦᱟᱸᱜ ᱟᱠᱚᱭᱤᱡ ᱯᱟᱥᱴᱟᱨ ᱵᱤᱡᱮᱱᱫᱚᱨ, ᱢᱤᱫ ᱦᱚᱲ ᱵᱟᱭ ᱨᱚᱲ ᱫᱟᱲᱮᱭᱟᱜ ᱠᱟᱱᱟᱭ, ᱩᱱᱤ ᱨᱚᱲ ᱦᱚᱪᱚᱭᱮ ᱠᱟᱱᱟᱭ᱾ ᱟᱫᱚ ᱦᱚᱸᱜᱼᱚᱭ ᱱᱚᱣᱟ ᱢᱟᱭᱤᱱᱰ ᱣᱟᱥ ᱵᱟᱠᱷᱟᱱ ᱪᱮᱫ ᱠᱟᱱᱟ? ᱟᱫᱚ ᱢᱟᱭᱤᱱᱰ ᱣᱟᱥ ᱠᱟᱛᱮ ᱜᱮ ᱚᱱᱟ ᱨᱩᱣᱟᱹ ᱫᱟᱨᱟᱭ ᱛᱮᱜᱮ ᱠᱚ ᱤᱫᱤᱭᱮᱫ ᱠᱚᱣᱟ ᱠᱚ᱾ ᱨᱩᱣᱟᱹ ᱞᱮᱱᱠᱷᱟᱱ ᱢᱟᱭᱤᱱᱰ ᱮ ᱣᱟᱥ ᱮᱫ ᱛᱟᱭᱟ ᱡᱮ ᱤᱧ ᱴᱷᱮᱱᱮᱢ ᱦᱮᱡ ᱞᱮᱱᱠᱷᱟᱱ ᱵᱮᱥᱚᱜ ᱟᱢ, ᱛᱟᱨᱯᱚᱨᱮ ᱩᱱᱤ ᱤᱫᱤᱭᱮ ᱠᱟᱱᱟᱭ᱾ ᱮᱠᱡᱟᱠᱴᱞᱤ ᱫᱚ ᱪᱟᱞᱟᱜ ᱠᱟᱱᱟ ᱢᱟᱭᱤᱱᱰ ᱣᱟᱥ ᱨᱮᱜᱮ᱾ ᱢᱟᱥᱮ ᱡᱟᱦᱟᱸᱭ ᱜᱚᱢᱠᱮ ᱠᱚᱵᱚᱱ ᱡᱚᱲᱟᱣ ᱠᱟᱱᱟ, ᱟᱨ ᱪᱮᱫ ᱠᱚ ᱠᱟᱛᱷᱟ ᱠᱚ? ᱡᱟᱦᱟᱸᱭ ᱜᱚᱢᱠᱮ, ᱢᱟᱱᱮ ᱢᱟᱭᱤᱠ ᱮᱢ ᱚᱱ ᱟᱠᱟᱫ ᱛᱟᱢᱟ, ᱢᱟᱥᱮ ᱠᱷᱚᱵᱚᱨ ᱠᱚ ᱞᱟᱹᱭ ᱢᱮ, ᱟᱨ ᱪᱮᱫ ᱠᱚ? ᱟᱫᱚ ᱚᱱᱠᱟ ᱠᱷᱚᱵᱚᱨ ᱢᱮᱱᱟᱜᱼᱟ? ᱚ, ᱟᱪᱪᱷᱟ, ᱴᱷᱤᱠ, ᱴᱷᱤᱠ᱾ ᱟᱨ ᱵᱟᱨ ᱦᱚᱲ ᱠᱤᱱ ᱚᱱ ᱟᱠᱟᱫᱟ ᱢᱟᱭᱤᱠ᱾ ᱡᱚᱦᱟᱨ ᱜᱮ, ᱫᱮᱵᱟᱥᱤᱥ ᱫᱟ, ᱡᱚᱦᱟᱨ ᱜᱮ᱾ ᱦᱮᱸ, ᱢᱟ ᱞᱟᱹᱭ ᱢᱮ᱾ ᱫᱮᱵᱟᱥᱤᱥ ᱵᱟᱹᱵᱩ᱾ ᱦᱮᱸ, ᱢᱟ ᱢᱤᱢᱤᱫ ᱛᱮ ᱞᱟᱹᱭ ᱛᱟᱵᱚᱱ ᱯᱮ᱾ ᱟᱪᱪᱷᱟ, ᱢᱟ ᱩᱱᱤ ᱜᱚᱢᱠᱮ᱾ ᱫᱮᱵᱟᱥᱤᱥ ᱵᱟᱹᱵᱩ᱾ ᱦᱮᱸ, ᱟᱸᱡᱚᱢᱚᱜ ᱠᱟᱱᱟ, ᱢᱟ ᱞᱟᱹᱭ ᱢᱮᱥᱮ᱾ ᱚ, ᱢᱮᱱᱮᱫ ᱛᱟᱦᱮᱱᱟᱹᱧ ᱢᱤᱫᱴᱤᱡ ᱥᱴᱨᱤᱢ ᱤᱱᱴᱟᱨᱵᱷᱤᱭᱩ ᱦᱟᱛᱟᱣ ᱛᱤᱧ ᱢᱮ, ᱟᱡᱚᱫᱤᱭᱟᱹ ᱵᱩᱨᱩ ᱥᱮᱸᱫᱽᱨᱟ ᱞᱟᱹᱜᱤᱫ ᱤᱧ ᱨᱚᱲᱟ ᱠᱟᱹᱴᱤᱡ᱾ ᱴᱷᱤᱠ ᱜᱮᱭᱟ, ᱚᱱᱟ ᱫᱚ ᱤᱧ ᱢᱮᱥᱮᱡᱽ ᱟᱹᱧ ᱢᱮ ᱦᱟᱸᱜ ᱦᱳᱣᱟᱴᱥᱮᱯ ᱨᱮ, ᱴᱟᱭᱤᱢ ᱟᱨ ᱰᱮᱴ, ᱟᱫᱚ ᱦᱟᱸᱜ ᱤᱧ ᱞᱟᱹᱭᱟᱢᱟ ᱦᱟᱸᱜ᱾ ᱴᱷᱤᱠ ᱴᱷᱤᱠ᱾ ᱢᱤᱭᱩᱴ ᱛᱟᱢ, ᱢᱤᱭᱩᱴ ᱛᱟᱢ ᱞᱟᱞᱴᱩ ᱜᱚᱝᱠᱮ᱾ ᱦᱮᱸ, ᱡᱚᱦᱟᱨ ᱫᱮᱵᱟᱥᱤᱥ ᱫᱟ᱾ ᱦᱮᱸ, ᱢᱟ ᱞᱟᱹᱭ ᱢᱮ᱾ ᱢᱮᱱᱫᱟᱹᱧ ᱡᱮ ᱱᱚᱜᱼᱚᱭ ᱟᱵᱚ ᱥᱟᱱᱛᱟᱲ ᱠᱚ ᱡᱟᱦᱟᱸ ᱟᱵᱚᱣᱟᱜ ᱯᱨᱟᱠᱨᱤᱛᱤᱠ ᱡᱟᱦᱟᱸ ᱵᱚᱱ ᱵᱚᱸᱜᱟ ᱵᱩᱨᱩᱭᱮᱫ ᱠᱟᱱ, ᱫᱷᱤᱨᱤ ᱫᱟᱨᱮ ᱱᱟᱹᱲᱤ ᱟᱵᱚᱣᱟᱜ ᱯᱟᱹᱛᱭᱟᱹᱣ ᱢᱮᱱᱟᱜ ᱫᱚ, ᱚᱱᱟ ᱠᱚ ᱥᱟᱵ ᱠᱟᱛᱮ ᱡᱟᱦᱟᱸᱭ ᱥᱟᱱᱛᱟᱲ ᱠᱚ ᱮᱴᱟᱜ ᱫᱷᱚᱨᱚᱢ ᱨᱮ ᱡᱟᱦᱟᱸᱭ ᱠᱚ ᱪᱟᱞᱟᱜ ᱠᱟᱱ, ᱩᱱᱠᱩ ᱫᱚ ᱵᱚᱠᱟ ᱪᱷᱟᱲᱟ ᱪᱤᱞᱤ ᱦᱚᱸ ᱵᱟᱹᱧ ᱢᱮᱱ ᱫᱟᱲᱮᱭᱟᱜ ᱠᱚᱣᱟ᱾ ᱮᱠᱫᱚᱢ ᱵᱚᱠᱟ ᱞᱮᱠᱟ ᱠᱚ ᱠᱟᱹᱢᱤᱭᱮᱫᱟ᱾ ᱢᱟᱱᱮ ᱱᱚᱣᱟ ᱫᱚ ᱪᱮᱫ ᱞᱮᱠᱟ ᱠᱷᱟᱹᱛᱤᱨ ᱛᱤᱧ ᱢᱮᱱ ᱮᱫᱟ, ᱱᱚᱣᱟ ᱫᱚ ᱱᱚᱜᱼᱚᱭ ᱡᱮ ᱱᱤᱡᱮᱨᱮᱱ ᱜᱚ ᱵᱟᱵᱟ ᱵᱟᱹᱜᱤ ᱠᱟᱛᱮ ᱮᱴᱟᱜ ᱦᱚᱲ ᱨᱮᱱ ᱮᱢ ᱜᱚ ᱵᱟᱵᱟᱣᱟᱭᱟ, ᱱᱚᱣᱟ ᱫᱚ ᱚᱱᱮ ᱚᱱᱠᱟ ᱵᱟᱝ ᱦᱩᱭᱩᱜ ᱠᱟᱱᱟ? ᱮᱠᱵᱟᱨᱮ᱾ ᱥᱮᱫᱟᱭ ᱦᱟᱲᱟᱢ ᱠᱷᱚᱱ, ᱦᱟᱯᱲᱟᱢ ᱠᱷᱚᱱ ᱞᱟᱦᱟ ᱥᱮᱫᱟᱭ ᱯᱤᱲᱦᱤ ᱠᱚ ᱯᱤᱲᱦᱤ ᱨᱮ ᱟᱵᱚ ᱚᱱᱟ ᱫᱷᱤᱨᱤ ᱫᱟᱨᱮ ᱱᱟᱹᱲᱤ ᱨᱮ ᱯᱟᱹᱛᱭᱟᱹᱣ ᱛᱟᱦᱮᱸ ᱠᱟᱱ ᱛᱟᱠᱚᱣᱟ᱾ ᱩᱱᱠᱩ ᱢᱚᱸᱡᱽ ᱛᱮᱠᱚ ᱱᱚᱣᱟ ᱡᱤᱣᱮᱫ ᱠᱟᱛᱮ ᱠᱚ ᱵᱚᱸᱜᱟ ᱛᱟᱞᱟ ᱠᱟᱛᱮ ᱠᱚ ᱟᱨᱚ ᱠᱚ ᱛᱟᱦᱮᱸ ᱠᱟᱱ ᱵᱚᱱᱟ, ᱯᱤᱲᱦᱤ ᱠᱮ ᱯᱤᱲᱦᱤ ᱟᱵᱚ ᱵᱟᱧᱪᱟᱣ ᱛᱟᱦᱮᱸ ᱦᱮᱱᱟᱜ ᱵᱚᱱᱟ᱾ ᱟᱨ ᱟᱵᱚ ᱱᱚᱜᱼᱚ ᱱᱤᱭᱟᱹ ᱠᱷᱟᱹᱛᱤᱨ ᱟᱵᱚᱣᱟᱜ ᱯᱤᱲᱦᱤ ᱨᱮᱜᱮ ᱮᱴᱟᱜ ᱫᱷᱚᱨᱚᱢ ᱨᱮ ᱪᱟᱞᱟᱣ ᱞᱮᱠᱷᱟᱡ ᱜᱮ ᱥᱩᱠ ᱥᱟᱱᱛᱤ ᱵᱚᱱ ᱧᱟᱢ ᱫᱟᱲᱮᱭᱟᱜᱼᱟ? ᱛᱚᱵᱮ ᱛᱚ ᱡᱷᱚᱛᱚ ᱦᱚᱲ ᱜᱮᱠᱚ ᱥᱮᱱ ᱠᱚᱜᱼᱟ ᱥᱮ᱾ ᱵᱚᱠᱟ ᱪᱷᱟᱲᱟ ᱪᱤᱞᱤ ᱦᱚᱸ ᱢᱮᱱ ᱵᱟᱝ ᱜᱟᱱᱚᱜᱼᱟ᱾ ᱱᱤᱡᱮᱨ ᱨᱮᱱ ᱵᱚᱸᱜᱟ ᱵᱩᱨᱩ ᱫᱮᱭᱟ ᱠᱟᱛᱮ ᱮᱴᱟᱜ ᱦᱚᱲ ᱨᱮᱢ ᱥᱮᱵᱟᱣᱟᱭᱟ, ᱩᱱᱤ ᱠᱷᱟᱡ ᱟᱢᱮ ᱫᱷᱮᱭᱟᱱᱟᱢᱟ, ᱮᱴᱟᱜ ᱦᱚᱲ ᱨᱮᱱ ᱜᱚ ᱵᱟᱵᱟ ᱟᱢᱮᱢ ᱜᱚᱢ ᱦᱚᱦᱚᱣᱟᱭᱟ, ᱛᱚ ᱩᱱᱤ ᱛᱚ ᱚᱱᱠᱟ ᱛᱚ ᱜᱚᱨᱚᱡᱽ ᱠᱟᱛᱮ ᱛᱚ ᱟᱢ ᱫᱚ ᱵᱟᱭ ᱦᱚᱦᱚᱣᱟᱢᱟ, ᱵᱟᱭ ᱜᱚᱝ ᱢᱮᱭᱟ᱾ ᱩᱱᱤ ᱫᱚ ᱟᱨᱡᱚᱱᱮ ᱡᱚᱢ ᱛᱟᱢᱟ᱾ ᱟᱨ ᱱᱤᱡᱮᱨᱮᱱ ᱜᱚ ᱵᱟᱵᱟ ᱫᱚ ᱡᱟᱜᱮ ᱡᱟᱦᱟᱸ ᱵᱟᱝ ᱡᱟᱦᱟᱸ ᱞᱮᱠᱟ ᱠᱟᱛᱮ ᱜᱮ ᱩᱱᱤ ᱫᱚ ᱟᱢ ᱫᱚ ᱧᱮᱞ ᱢᱮ ᱜᱮᱭᱟ᱾ ᱛᱚ ᱱᱮᱛᱟᱨ ᱫᱚ ᱡᱟᱦᱟᱸᱭ ᱠᱚ ᱪᱟᱞᱟᱜ ᱠᱟᱱ ᱛᱟᱠᱚ ᱚᱱᱟ ᱫᱚ ᱵᱷᱟᱹᱞᱤ ᱫᱚ ᱵᱟᱝ ᱠᱚ ᱠᱟᱹᱢᱤᱭᱮᱫᱟ᱾ ᱡᱟᱦᱟᱸ ᱛᱤᱱᱟᱹᱜ ᱮᱴᱠᱮᱴᱚᱬᱮ ᱧᱮᱞ ᱢᱮ, ᱨᱩᱣᱟᱹ ᱦᱟᱹᱥᱩ ᱜᱚᱝᱠᱮ ᱱᱤᱛ ᱡᱟᱦᱟᱸ ᱠᱟᱛᱷᱟᱭ ᱞᱟᱹᱭ ᱠᱮᱫ ᱜᱮᱭᱟ, ᱛᱚ ᱚᱱᱟ ᱦᱚᱸᱧ ᱢᱟᱱᱟᱣᱮᱫ ᱛᱟᱭ ᱜᱮᱭᱟ᱾ ᱛᱚ ᱨᱩᱣᱟᱹ ᱦᱟᱹᱥᱩ ᱫᱚ ᱚᱠᱟᱴᱟᱜ ᱫᱷᱚᱨᱢᱚ ᱨᱮ ᱵᱟᱝ ᱦᱩᱭᱩᱜ ᱠᱟᱱᱟ? ᱡᱚᱛᱚ ᱦᱚᱲ ᱜᱮᱠᱚ ᱨᱩᱣᱟᱹ ᱦᱟᱹᱥᱩᱜ ᱠᱟᱱ ᱜᱮᱭᱟ, ᱦᱤᱱᱫᱩ ᱢᱮ, ᱥᱤᱠᱷ, ᱠᱷᱨᱤᱥᱴᱟᱱ, ᱵᱩᱫᱷ, ᱡᱚᱭᱱ, ᱤᱥᱞᱟᱢ, ᱡᱟᱦᱟᱱᱟᱜ ᱫᱷᱚᱨᱢᱚ ᱨᱮ ᱦᱮᱱᱟᱜ ᱨᱩᱣᱟᱹ ᱦᱟᱹᱥᱩ ᱫᱚ ᱦᱩᱭᱩᱜ ᱠᱟᱱ ᱜᱮᱭᱟ᱾ ᱟᱨ ᱚᱱᱟ ᱞᱟᱹᱜᱤᱫ ᱨᱟᱱ ᱰᱟᱠᱛᱟᱨ ᱠᱷᱟᱱᱟ ᱢᱮᱱᱟᱜᱼᱟ, ᱞᱟᱹᱴᱩ ᱞᱟᱹᱴᱩ ᱦᱚᱥᱯᱤᱴᱟᱞ ᱢᱮᱱᱟᱜᱼᱟ᱾ ᱱᱟᱨᱥᱤᱝ ᱦᱳᱢ ᱢᱮᱱᱟᱜ, ᱚᱱᱟ ᱠᱚᱨᱮ ᱦᱚᱸᱛᱚ ᱠᱚ ᱪᱤᱠᱤᱛᱥᱟ ᱠᱟᱛᱮ ᱠᱚ ᱵᱮᱥ ᱫᱟᱲᱮᱭᱟᱜᱼᱟ᱾ ᱮᱢᱚᱱ ᱠᱳᱱᱳ ᱵᱮᱯᱟᱨ ᱠᱟᱱᱟ ᱡᱮ ᱤᱥᱟ ᱢᱟᱥᱤᱭᱟᱜ ᱫᱷᱚᱨᱚᱢᱮᱢ ᱦᱟᱛᱟᱣ ᱞᱮᱠᱷᱟᱡ ᱜᱮᱢ ᱵᱮᱥ ᱜᱚᱫᱚᱜᱼᱟ, ᱥᱮ ᱤᱥᱞᱟᱢ ᱫᱷᱚᱨᱚᱢᱮᱢ ᱜᱨᱚᱦᱚᱱ ᱞᱮᱠᱷᱟᱡ ᱜᱮᱢ ᱵᱮᱥ ᱜᱚᱫᱚᱜᱼᱟ, ᱚᱱᱠᱟᱱ ᱠᱟᱛᱷᱟ ᱛᱚ ᱟᱨ ᱵᱟᱝ ᱠᱟᱱᱟ᱾ ᱦᱮᱸ, ᱦᱮᱸ, ᱴᱷᱤᱠ᱾ ᱱᱚᱰᱮ ᱟᱵᱚ ᱥᱟᱶ ᱱᱤᱛᱚᱜ ᱜᱮ ᱡᱚᱯᱲᱟᱣ ᱮᱱᱟᱭ ᱦᱟᱸᱜ, ᱡᱟᱦᱟᱸ ᱫᱚ ᱟᱭᱰᱤ ᱨᱮ ᱢᱩᱨᱢᱩ ᱚᱞ ᱢᱮᱱᱟᱜ ᱟᱠᱟᱫ ᱛᱟᱭᱟ, ᱡᱟᱦᱟᱸ ᱫᱚ ᱡᱤᱥᱩᱣᱟᱜ ᱪᱤᱛᱟᱹᱨ ᱟᱡᱟᱜ ᱰᱤᱯᱤ ᱨᱮ ᱫᱚᱦᱚ ᱠᱟᱫᱟᱭ᱾ ᱢᱟᱥᱮ ᱜᱚᱢᱠᱮ, ᱟᱢ ᱡᱟᱦᱟᱱᱟᱜ ᱠᱟᱛᱷᱟ ᱠᱚᱢ ᱫᱚᱦᱚᱭ ᱠᱷᱟᱱ ᱟᱢ ᱛᱚᱨᱚᱯ ᱠᱷᱚᱱᱟᱜ᱾ ᱡᱟᱹᱱᱤᱡ ᱠᱷᱟᱱ ᱵᱟᱭ ᱫᱚᱦᱚᱭᱟ᱾ ᱢᱟ ᱟᱨ ᱡᱟᱦᱟᱸᱭ ᱠᱚ ᱡᱟᱦᱟᱱ ᱠᱟᱛᱷᱟ ᱵᱚᱱ ᱫᱚᱦᱚᱭᱮᱫ ᱠᱷᱟᱱ, ᱵᱟᱠᱷᱟᱱ ᱫᱚ ᱟᱥᱛᱮ ᱟᱥᱛᱮ ᱛᱮᱵᱚᱱ ᱠᱟᱹᱴᱤᱜᱼᱟ᱾ ᱦᱮᱸ ᱢᱩᱨᱢᱩ, ᱡᱟᱦᱟᱸ ᱦᱟᱸᱜ ᱡᱤᱥᱩ ᱢᱟᱹᱥᱤᱭᱟᱜ ᱰᱤᱯᱤ ᱨᱮᱢ ᱫᱚᱦᱚ ᱠᱟᱫᱟ, ᱢᱟᱥᱮ ᱜᱚᱢᱠᱮ ᱟᱢᱟᱜ ᱠᱟᱛᱷᱟ ᱠᱚ᱾ ᱪᱚᱞᱚ, ᱠᱟᱴᱟᱣᱮᱱ ᱛᱟᱵᱚᱱᱟ, ᱠᱟᱛᱷᱟ ᱵᱟᱭ ᱫᱚᱦᱚᱭᱟ᱾ ᱦᱮᱞᱳ᱾ ᱦᱮᱸ ᱜᱚᱢᱠᱮ, ᱟᱸᱡᱚᱢᱚᱜ ᱠᱟᱱᱟ᱾ ᱱᱟᱥᱮᱱᱟᱜ ᱩᱯᱨᱩᱢ ᱮᱢ ᱠᱟᱛᱮ ᱡᱩᱫᱤ ᱠᱟᱛᱷᱟᱢ ᱫᱚᱦᱚ ᱠᱮᱛᱟᱢᱟ᱾ ᱦᱮᱸ ᱜᱚᱢᱠᱮ, ᱤᱧᱟᱹᱜ ᱧᱩᱛᱩᱢ ᱫᱚ ᱥᱟᱭᱚᱱ ᱢᱩᱨᱢᱩ᱾ ᱛᱚ, ᱟᱛᱳ ᱫᱚ ᱵᱷᱚᱨᱚᱛᱯᱩᱨ ᱟᱨ ᱜᱚᱲᱵᱮᱛᱟ ᱵᱞᱚᱠ, ᱳᱭᱮᱥᱴ ᱵᱮᱝᱜᱚᱞ᱾ ᱦᱮᱸ ᱜᱚᱢᱠᱮ, ᱢᱟ ᱞᱟᱹᱭ ᱢᱮ᱾ ᱟᱫᱚ ᱡᱟᱦᱟᱸ ᱥᱟᱛᱟᱢ ᱟᱛᱮᱫ ᱜᱚᱢᱠᱮ ᱱᱚᱣᱟ ᱠᱟᱛᱷᱟ ᱠᱚ ᱟᱞᱳᱪᱚᱱᱟ ᱠᱟᱱᱟ, ᱟᱸᱡᱚᱢ ᱦᱩᱭᱱᱟ, ᱟᱫᱚ ᱱᱚᱣᱟ ᱵᱟᱨᱮᱛᱮ ᱤᱧᱟᱹᱜ ᱦᱚᱸ ᱢᱤᱫ ᱱᱟᱥᱮ ᱦᱩᱰᱤᱧ ᱵᱚᱦᱚᱜ ᱨᱮᱱᱟᱜ ᱦᱩᱫᱤᱥ ᱞᱮᱠᱟᱛᱤᱧ ᱡᱟ ᱩᱰᱟᱹᱝ ᱜᱤᱧ ᱩᱭᱦᱟᱹᱨ ᱛᱤᱭᱟᱹᱜ ᱟᱠᱟᱫ, ᱚᱱᱟᱜᱮ ᱥᱟᱱᱟᱢ ᱠᱚᱜᱮᱧ ᱥᱚᱫᱚᱨ ᱟᱵᱚᱱᱟ᱾ ᱛᱚ ᱛᱤᱱᱟᱹᱜ ᱴᱟ ᱵᱮᱥᱚᱜᱼᱟ, ᱚᱱᱟ ᱫᱚ ᱥᱟᱱᱟᱢ ᱠᱚᱜᱮ ᱛᱩᱞᱟᱹᱡᱚᱠᱷᱟ ᱠᱟᱛᱮ ᱧᱮᱞ ᱛᱟᱵᱚᱱ ᱯᱮ᱾ ᱛᱚ ᱢᱩᱞᱚᱛᱚ ᱡᱟᱦᱟᱸ ᱟᱵᱚᱣᱟᱜ ᱥᱚᱢᱟᱡᱽ ᱨᱮᱱᱟᱜ ᱡᱟᱦᱟᱸ ᱵᱮᱵᱚᱥᱛᱷᱟ ᱠᱟᱱ ᱛᱟᱵᱚᱱᱟ, ᱚᱱᱟ ᱫᱚ ᱢᱟᱹᱡᱷᱤ ᱯᱟᱨᱜᱟᱱᱟ ᱵᱮᱵᱚᱥᱛᱷᱟ ᱛᱮ ᱟᱵᱚᱣᱟᱜ ᱥᱟᱱᱛᱟᱲ ᱥᱟᱶᱛᱟ ᱫᱚ ᱛᱚᱞ ᱠᱟᱛᱮᱫ ᱢᱮᱱᱟᱜ ᱟᱱ ᱛᱟᱵᱚᱱᱟ, ᱥᱮ ᱱᱚᱣᱟ ᱟᱹᱨᱤ ᱢᱮᱱᱟᱜ ᱟᱱ ᱛᱟᱵᱚᱱᱟ᱾ ᱟᱫᱚ ᱜᱚᱢᱠᱮ, ᱛᱮᱦᱮᱧ ᱡᱟᱦᱟᱸ ᱧᱮᱞᱚᱜ ᱠᱟᱱᱟ, ᱟᱵᱚ ᱢᱟᱹᱡᱷᱤ ᱛᱟᱹᱨᱤ ᱨᱮ ᱩᱢᱩᱞ ᱟᱠᱟᱱ ᱟᱵᱚ ᱦᱚᱸ ᱢᱟᱱᱣᱟ ᱠᱚ ᱛᱮᱦᱮᱧ ᱡᱟᱦᱟᱸ ᱵᱚᱱ ᱦᱤᱨᱤᱡ ᱯᱟᱹᱥᱤᱨᱚᱜ ᱠᱟᱱᱟ ᱥᱟᱱᱟᱢ ᱫᱤᱠ ᱫᱤᱭᱮ ᱛᱮ, ᱥᱩᱫᱷᱩ ᱮᱴᱟᱜ ᱤᱥᱟᱹᱭ ᱨᱮᱠᱚ ᱠᱚᱱᱵᱷᱟᱨᱴᱚᱜ ᱠᱟᱱᱟ ᱚᱱᱟ ᱫᱚ ᱵᱟᱝ, ᱟᱭᱢᱟ ᱥᱚᱢᱚᱥᱥᱟ ᱢᱮᱱᱟᱜ ᱛᱟᱵᱚᱱᱟ ᱥᱚᱢᱟᱡᱽ ᱨᱮ᱾ ᱟᱨ ᱱᱟᱱᱟ ᱦᱩᱱᱟᱹᱨ ᱫᱤᱠ ᱫᱤᱭᱮ᱾ ᱟᱫᱚ ᱦᱚᱸᱜᱼᱚ ᱱᱚᱣᱟ ᱜᱮ ᱡᱟᱦᱟᱸ ᱟᱵᱚᱣᱟᱜ ᱦᱤᱨᱤᱡ ᱯᱟᱹᱥᱤᱨ ᱨᱮᱱ ᱟᱨ ᱡᱟᱦᱟᱸ ᱵᱚᱱ ᱦᱤᱨᱤᱡ ᱯᱟᱹᱥᱤᱨᱚᱜ ᱠᱟᱱᱟ, ᱛᱚ ᱱᱚᱣᱟ ᱥᱟᱢᱴᱟᱣ ᱞᱟᱹᱜᱤᱫ ᱡᱟᱦᱟᱸ ᱟᱛᱳ ᱢᱟᱹᱡᱷᱤ ᱢᱮᱱᱟᱭ ᱛᱟᱵᱚᱱᱟ, ᱛᱚ ᱱᱩᱭ ᱜᱮ ᱢᱤᱫᱴᱟᱝ ᱟᱛᱳ ᱨᱤᱱᱤᱡ ᱫᱚ ᱜᱟᱨᱡᱮᱱ ᱠᱟᱱ ᱛᱟᱵᱚᱱᱟᱭ᱾ ᱛᱚ ᱱᱩᱭ ᱡᱩᱫᱤ ᱠᱮᱴᱮᱡ ᱮ ᱛᱟᱦᱮᱱᱟᱭ, ᱟᱭᱟᱜ ᱟᱛᱳ ᱨᱮᱱ ᱢᱟᱹᱱᱢᱤ ᱚᱠᱚᱭ ᱚᱠᱟ ᱥᱮᱫ ᱠᱚ ᱪᱟᱞᱟᱜ ᱠᱟᱱᱟ, ᱛᱚ ᱱᱩᱭᱟᱜ ᱚᱱᱟᱜᱮ ᱫᱟᱭᱤᱛᱛᱚ ᱠᱟᱱ ᱛᱟᱭᱟ, ᱥᱮ ᱟᱵᱚᱣᱟᱜ ᱡᱟᱦᱟᱸ ᱵᱚᱸᱜᱟ ᱵᱩᱨᱩ ᱨᱮᱱᱟᱜ ᱨᱟᱭᱨᱤᱛ ᱟᱹᱨᱤᱪᱟᱹᱞᱤ ᱟᱨ ᱵᱟᱲᱟᱭ ᱦᱮᱸ ᱜᱚᱝᱠᱮ, ᱟᱸᱡᱚᱢᱚᱜ ᱠᱟᱱᱟ, ᱢᱟ ᱞᱟᱹᱭ ᱵᱤᱱ᱾ ᱦᱮᱸ, ᱥᱟᱢᱴᱟᱣ ᱨᱮᱱᱟᱜ ᱫᱟᱭᱤᱛᱛᱚ ᱢᱤᱫᱴᱟᱝ ᱢᱟᱹᱡᱷᱤ ᱵᱟᱵᱟ᱾ ᱛᱚ ᱟᱡ ᱨᱮᱱ ᱦᱚᱯᱚᱱ ᱟᱡ ᱡᱩᱫᱤ ᱵᱟᱭ ᱥᱟᱢᱴᱟᱣ ᱠᱟᱛᱮ ᱵᱟᱭ ᱫᱚᱦᱚ ᱠᱚᱣᱟ, ᱩᱱᱠᱩ ᱫᱚᱠᱚ ᱦᱤᱨᱤᱡ ᱯᱟᱹᱥᱤᱨᱚᱜ ᱜᱮᱭᱟ, ᱠᱟᱨᱚᱱ ᱩᱱᱠᱩ ᱫᱚ ᱱᱟᱵᱟᱞᱚᱠ ᱜᱮᱭᱟ ᱠᱚ, ᱩᱱᱠᱩ ᱫᱚ ᱫᱤᱥ ᱦᱩᱫᱤᱥ ᱫᱚ ᱢᱟᱹᱡᱷᱤ ᱵᱟᱵᱟ ᱵᱟᱨᱟᱵᱟᱨᱤ ᱫᱚ ᱵᱟᱹᱱᱩᱜ ᱟᱱ ᱛᱟᱠᱚᱣᱟ᱾ ᱛᱚ ᱩᱱᱤ ᱫᱚ ᱦᱚᱯᱚᱱ ᱞᱮᱠᱟᱛᱮ ᱢᱮᱱᱟᱜ ᱠᱚᱣᱟ ᱡᱮᱦᱮᱛᱩ, ᱛᱚ ᱢᱤᱫᱴᱟᱝ ᱟᱛᱳ ᱨᱤᱱᱤᱡ ᱜᱟᱨᱡᱮᱱ ᱠᱟᱱᱟᱭ, ᱢᱩᱠᱷᱤᱭᱟᱹ ᱠᱟᱱᱟᱭ ᱢᱟᱹᱡᱷᱤ ᱵᱟᱵᱟ, ᱛᱚ ᱱᱩᱭᱟᱜ ᱫᱟᱭᱤᱛᱛᱚ ᱫᱚ ᱟᱹᱰᱤ ᱛᱮᱫ ᱜᱮ ᱥᱚᱨᱮᱥ ᱜᱮ ᱛᱟᱭᱟ ᱡᱮ ᱢᱤᱫᱴᱟᱝ ᱟᱛᱳ ᱨᱮ ᱤᱧ ᱨᱮᱱ ᱦᱚᱯᱚᱱ ᱚᱠᱟ ᱥᱮᱫ ᱠᱚ ᱪᱟᱞᱟᱜ ᱠᱟᱱᱟ᱾ ᱥᱩᱫᱷᱩ ᱚᱱᱟ ᱥᱩᱢᱩᱝ ᱫᱚ ᱵᱟᱝ, ᱟᱨᱦᱚᱸ ᱟᱭᱢᱟ ᱡᱟᱦᱟᱸ ᱢᱤᱫᱴᱟᱝ ᱴᱚᱴᱷᱟ ᱨᱮ ᱥᱮ ᱢᱤᱫᱴᱟᱝ ᱟᱛᱳ ᱨᱮ ᱡᱟᱦᱟᱱᱟᱜ ᱜᱮ ᱱᱮᱜᱮᱴᱤᱵᱷ ᱡᱤᱱᱤᱥ ᱛᱮ ᱟᱛᱳ ᱢᱟᱞᱚᱴᱚᱜ ᱠᱟᱱᱟ, ᱚᱱᱟ ᱨᱮᱱᱟᱜ ᱧᱮᱞ ᱫᱮᱠᱷᱵᱷᱟᱞ ᱫᱟᱭᱤᱛᱛᱚ ᱦᱚᱸ ᱟᱭᱟᱜ ᱠᱟᱱᱟ᱾ ᱚᱱᱠᱟᱜᱮ ᱡᱮ ᱢᱤᱫᱴᱟᱝ ᱢᱟᱹᱡᱷᱤᱭᱟᱜ ᱜᱨᱟᱢ ᱨᱮ ᱡᱮ ᱟᱭᱟᱜ ᱟᱛᱳ ᱨᱮ ᱟᱭᱟᱜ ᱵᱩᱜᱤ ᱵᱟᱹᱲᱤᱡ ᱧᱮᱞ ᱨᱮᱱᱟᱜ ᱫᱟᱭ ᱫᱟᱭᱤᱛᱛᱚ ᱢᱮᱱᱟᱜ ᱛᱟᱭᱟ, ᱚᱱᱠᱟᱜᱮ ᱢᱤᱫᱴᱟᱝ ᱯᱤᱲ ᱯᱟᱨᱜᱟᱱᱟ ᱟᱭᱟᱜ ᱦᱚᱸ ᱢᱤᱫᱴᱟᱝ ᱫᱟᱭᱤᱛᱛᱚ ᱢᱮᱱᱟᱜ ᱛᱟᱭᱟ ᱡᱮ 12ᱴᱤ ᱟᱛᱳ ᱧᱮᱞ ᱨᱮᱱᱟᱜ ᱡᱟᱦᱟᱸ ᱟᱭᱟᱜ, ᱚᱱᱟ ᱟᱭᱟᱜ ᱮᱞᱟᱠᱟ ᱨᱮ ᱡᱟᱦᱟᱸ ᱵᱩᱜᱤ ᱵᱟᱹᱲᱤᱡ ᱡᱟᱦᱟᱱᱟᱜ ᱚᱨᱥᱚᱝ ᱠᱚ ᱵᱚᱞᱚᱱ ᱠᱟᱱᱟ ᱪᱮᱛᱟ, ᱱᱚᱣᱟ ᱫᱟᱭᱤᱛᱛᱚ ᱢᱮᱱᱟᱜ ᱛᱟᱭᱟ᱾ ᱱᱚᱜᱼᱚᱭ ᱡᱮ ᱢᱤᱫᱴᱟᱝ ᱢᱟᱹᱡᱷᱤ ᱯᱟᱨᱜᱟᱱᱟ ᱵᱮᱵᱚᱥᱛᱷᱟ ᱡᱩᱫᱤ ᱟᱵᱚ ᱡᱟᱦᱟᱸ ᱛᱤᱱ ᱵᱷᱳᱨ ᱵᱟᱵᱚᱱ ᱠᱮᱴᱮᱡ ᱫᱟᱲᱮᱭᱟᱜᱼᱟ ᱢᱤᱫᱴᱟᱝ ᱟᱛᱳ ᱠᱷᱚᱱᱟᱜ ᱫᱤᱥᱚᱢ ᱫᱷᱟᱹᱨᱤᱡ, ᱛᱚ ᱟᱵᱚᱣᱟᱜ ᱡᱟᱦᱟᱸ ᱱᱚᱣᱟ ᱥᱚᱢᱚᱥᱥᱟ, ᱥᱩᱫᱷᱩ ᱱᱚᱣᱟ ᱮᱠᱞᱟ ᱫᱚ ᱵᱟᱝ, ᱢᱟᱱᱮ ᱟᱵᱚᱣᱟᱜ ᱡᱚᱛᱚ ᱜᱩᱞᱳ ᱥᱚᱢᱚᱥᱥᱟ ᱡᱟᱦᱟᱱᱟᱜ ᱜᱮ, ᱱᱚᱣᱟ ᱠᱚ ᱵᱟᱝᱵᱚᱱ ᱥᱚᱞᱵᱷ ᱫᱟᱲᱮᱭᱟᱜᱼᱟ ᱢᱮᱱᱛᱮ ᱤᱧᱤᱧ ᱯᱟᱹᱛᱭᱟᱹᱣ ᱠᱟᱱᱟ᱾ ᱦᱳᱭ ᱜᱚᱝᱠᱮ, ᱤᱧᱟᱹᱜ ᱱᱤᱭᱟᱹ ᱴᱩᱠᱩᱱ ᱜᱮ ᱢᱮᱱ ᱛᱮᱱᱟᱜ ᱫᱚ ᱟᱨᱠᱤ ᱱᱚᱣᱟ ᱤᱫᱤ ᱠᱟᱛᱮ᱾ ᱦᱮᱸ, ᱵᱩᱡᱷᱟᱹᱣᱮᱱ ᱜᱮᱭᱟ᱾ ᱥᱟᱭᱚᱱ ᱜᱚᱝᱠᱮ ᱦᱚᱸ ᱟᱹᱰᱤ ᱵᱮᱥ ᱵᱤᱪᱟᱹᱨ ᱫᱷᱟᱨᱟ ᱫᱚᱦᱚ ᱠᱮᱫᱟᱭ᱾ ᱢᱟᱹᱡᱷᱤᱭᱟᱜ ᱮᱠᱵᱟᱨᱮ ᱱᱚᱣᱟ ᱠᱚ ᱤᱫᱤ ᱠᱟᱛᱮᱫ ᱩᱱᱤ ᱦᱚᱸ ᱫᱩᱲᱩᱵ ᱥᱮ ᱩᱱᱤ ᱦᱚᱸ ᱜᱟᱞᱢᱟᱨᱟᱣ, ᱫᱤᱥ ᱦᱩᱫᱤᱥ ᱦᱚᱯᱚᱱ ᱠᱚ ᱛᱩᱞᱩᱡ ᱡᱩᱫᱤ ᱪᱟᱞᱟᱭ ᱥᱮ ᱠᱚ ᱰᱤᱥᱠᱟᱥ ᱟᱠᱚ, ᱟᱵᱚᱱᱟᱜ ᱡᱟᱦᱟᱸ ᱥᱚᱢᱚᱥᱥᱟ ᱠᱚ, ᱚᱱᱟ ᱟᱹᱰᱤ ᱛᱮᱫ ᱜᱮ ᱢᱟᱱᱮ ᱥᱚᱢᱟᱫᱷᱟᱱᱚᱜᱼᱟ᱾ ᱱᱚᱜᱼᱚᱭ ᱱᱚᱝᱠᱟ᱾ ᱴᱷᱤᱠ᱾ ᱪᱚᱞᱚ ᱮᱱᱠᱷᱟᱱ ᱟᱨ ᱡᱟᱦᱟᱸᱭ ᱠᱚᱣᱟᱜ ᱟᱥᱚᱜ ᱠᱟᱹᱱᱟᱹᱧ ᱠᱩᱠᱞᱤ ᱦᱟᱸᱜ ᱵᱟᱹᱪᱩᱜ ᱛᱟᱵᱚᱱᱟ, ᱟᱨ ᱡᱩᱫᱤ ᱡᱟᱦᱟᱸᱭ ᱠᱚ ᱛᱟᱦᱮᱱ ᱛᱟᱵᱚᱱᱟ, ᱢᱮᱥᱮᱡᱽ ᱛᱟᱵᱚᱱᱟ ᱵᱚ, ᱠᱟᱛᱷᱟᱜ ᱟᱵᱚᱱ ᱚᱱᱟ ᱠᱚ ᱤᱫᱤ ᱠᱟᱛᱮᱫ ᱦᱚᱸ᱾ ᱢᱟ ᱮᱱᱠᱷᱟᱱ ᱱᱚᱣᱟ ᱜᱮᱵᱚᱱ ᱢᱩᱪᱟᱹᱫᱟ, ᱟᱹᱰᱤ ᱜᱷᱟᱹᱲᱤᱡ ᱵᱚᱱ ᱠᱟᱛᱷᱟᱭᱮᱱ ᱜᱮᱭᱟ᱾ ᱪᱚᱞᱚ ᱠᱟᱹᱴᱤᱡ ᱛᱟᱵᱚᱱ ᱯᱮ ᱢᱤᱢᱤᱫ ᱛᱮ ᱟᱫᱚ᱾